ᱡᱚᱦᱟᱨ ᱜᱮ, ᱦᱮᱲᱮᱢ ᱟᱲᱟᱝ ᱯᱷᱮᱥᱵᱩᱠ ᱯᱮᱡᱽ ᱟᱨ ᱤᱭᱩᱴᱤᱭᱩᱵ ᱪᱮᱱᱮᱞ ᱯᱟᱦᱴᱟ ᱠᱷᱚᱱ ᱥᱟᱱᱟᱢ ᱠᱚᱜᱮ ᱥᱟᱹᱜᱩᱱ ᱫᱟᱨᱟᱢ᱾ ᱡᱟᱣ ᱫᱤᱱ ᱞᱮᱠᱟᱜᱮ ᱟᱵᱚ ᱧᱮᱞ ᱤᱫᱤ ᱟᱠᱟᱫᱟ ᱵᱚᱱ ᱥᱮ ᱡᱟᱦᱟᱸ ᱛᱤᱱᱟᱹᱜ ᱵᱤᱞᱚᱢ ᱢᱟᱪᱷᱟᱛᱮ ᱟᱯᱞᱳᱰᱚᱜ ᱠᱟᱱ, ᱮᱱᱛᱮ ᱨᱮᱦᱚᱸ ᱟᱵᱚ ᱵᱚᱱ ᱧᱮᱞ ᱟᱹᱜᱩ ᱟᱠᱟᱫᱟ ᱥᱚᱢᱟᱡᱽ ᱨᱮᱭᱟᱜ ᱡᱟᱦᱟᱸ ᱠᱚᱫᱚ ᱟᱫᱚᱜ ᱠᱟᱱ ᱛᱟᱵᱚᱱ ᱥᱮ ᱦᱩᱞ ᱨᱮᱭᱟᱜ ᱱᱟᱜᱟᱢ ᱟᱵᱚ ᱱᱚᱰᱮ ᱵᱚᱱ ᱧᱮᱞ ᱟᱠᱟᱫᱟ᱾ ᱴᱷᱤᱠ ᱚᱱᱠᱟ ᱞᱮᱠᱟᱜᱮ ᱛᱮᱦᱮᱧ ᱟᱵᱚ ᱦᱮᱡ ᱟᱠᱟᱱᱟ ᱵᱚᱱ ᱡᱷᱟᱲᱠᱷᱚᱸᱰ ᱯᱟᱹᱠᱩᱲ ᱥᱤᱸᱫᱽᱨᱤ ᱟᱹᱛᱩ᱾ ᱟᱨ ᱱᱚᱣᱟ ᱥᱤᱸᱫᱽᱨᱤ ᱟᱹᱛᱩ ᱨᱮ ᱟᱵᱚ ᱵᱚᱱ ᱧᱟᱢ ᱟᱠᱟᱫᱮᱭᱟ ᱱᱚᱰᱮ ᱯᱩᱨᱠᱷᱟᱹ ᱵᱟᱵᱟ᱾ ᱱᱩᱭ ᱴᱷᱮᱱ ᱠᱷᱚᱱ ᱟᱵᱚ ᱵᱟᱰᱟᱭ ᱞᱟᱹᱜᱤᱫ ᱵᱚᱱ ᱠᱩᱨᱩᱢᱩᱴᱩᱭᱟ ᱡᱮ ᱟᱵᱚᱣᱟᱜ ᱱᱚᱜᱼᱚᱭ ᱡᱟᱦᱟᱸ ᱫᱚ ᱢᱮᱱᱟᱜ ᱛᱟᱵᱚᱱᱟ ᱠᱟᱨᱟᱢ, ᱠᱟᱨᱟᱢ ᱢᱟ ᱟᱹᱰᱤ ᱞᱮᱠᱟᱱ ᱦᱟᱹᱴᱤᱧ ᱨᱮ ᱢᱮᱱᱟᱜᱼᱟ᱾ ᱱᱚᱣᱟ ᱞᱟᱦᱟ ᱨᱮᱦᱚᱸ ᱱᱚᱝᱠᱟᱱᱟᱜ ᱠᱟᱛᱷᱟ ᱥᱟᱵ ᱨᱟᱠᱟᱵ ᱠᱟᱱᱟ, ᱟᱵᱚ ᱵᱚᱱ ᱧᱮᱞ ᱟᱠᱟᱫᱟ᱾ ᱢᱮᱱᱠᱷᱟᱱ ᱢᱤᱫᱴᱮᱡ ᱟᱜ ᱠᱟᱛᱷᱟ ᱡᱟᱦᱟᱸ ᱫᱚ ᱥᱟᱵ ᱨᱟᱠᱟᱵ ᱠᱟᱱᱟ, ᱮᱠᱮᱱ ᱩᱱᱤᱭᱟᱜ ᱠᱟᱛᱷᱟ ᱫᱚ ᱟᱞᱚ, ᱥᱮ ᱦᱮᱲᱮᱢ ᱟᱲᱟᱝ ᱱᱚᱣᱟ ᱫᱚ ᱵᱟᱭ ᱢᱮᱱᱮᱫ ᱠᱟᱱᱟ ᱡᱮ ᱡᱟᱦᱟᱸ ᱫᱚ ᱢᱤᱫᱴᱮᱡ ᱥᱟᱵ ᱨᱟᱠᱟᱵᱚᱜ ᱠᱟᱱᱟ ᱚᱱᱟᱜᱮ ᱥᱟᱹᱨᱤᱭᱟᱜ ᱠᱟᱱᱟ, ᱚᱱᱟ ᱫᱚ ᱵᱟᱝ᱾ ᱟᱭᱢᱟ ᱦᱚᱲᱟᱜ ᱱᱚᱝᱠᱟ ᱜᱮ ᱥᱟᱵ ᱨᱟᱠᱟᱵᱮᱫ ᱠᱟᱱᱟ ᱟᱨ ᱡᱚᱛᱚᱣᱟᱜ ᱛᱩᱞᱟᱹ ᱡᱚᱠᱷᱟ ᱠᱟᱛᱮ ᱟᱵᱚ ᱵᱚᱱ ᱚᱸᱰᱮ ᱠᱷᱚᱱ ᱵᱚᱱ ᱵᱟᱪᱷᱟᱣ ᱩᱰᱩᱠ ᱢᱟ ᱚᱠᱟᱴᱟᱜ ᱫᱚ ᱥᱟᱹᱨᱤᱭᱟᱜ ᱠᱟᱱᱟ᱾ ᱡᱟᱹᱥᱛᱤ ᱵᱟᱝ ᱵᱤᱞᱚᱢ ᱠᱟᱛᱮ, ᱜᱟᱞᱢᱟᱨᱟᱣ ᱮᱛᱚᱦᱚᱵ ᱢᱟᱲᱟᱝ ᱨᱮ ᱱᱤᱛ ᱦᱟᱹᱵᱤᱡ ᱛᱮ ᱡᱟᱦᱟᱸᱭ ᱠᱚ ᱦᱮᱲᱮᱢ ᱟᱲᱟᱝ ᱯᱷᱮᱥᱵᱩᱠ ᱯᱮᱡᱽ ᱨᱮ ᱡᱟᱦᱟᱸᱭ ᱠᱚ ᱯᱷᱚᱞᱳ ᱚᱞ ᱨᱮ ᱵᱟᱵᱚᱱ ᱴᱩᱰᱟᱹᱜ ᱠᱟᱣᱫᱟ, ᱜᱚᱲᱚ ᱥᱚᱯᱚᱦᱚᱫ ᱧᱩᱛᱩᱢ ᱛᱮ ᱴᱩᱰᱟᱹᱜ ᱛᱟᱵᱚᱱ ᱯᱮ᱾ ᱟᱨ ᱤᱭᱩᱴᱤᱭᱩᱵ ᱪᱮᱱᱮᱞ ᱨᱮᱦᱚᱸ ᱡᱟᱦᱟᱸᱭ ᱠᱚ ᱵᱟᱵᱚᱱ ᱥᱟᱵᱥᱠᱨᱟᱭᱤᱵ ᱠᱟᱜ ᱠᱷᱟᱱ ᱥᱟᱵᱥᱠᱨᱟᱭᱤᱵ ᱛᱟᱵᱚᱱ ᱯᱮ᱾ ᱟᱪᱪᱷᱟ, ᱱᱚᱜᱼᱚᱭ ᱠᱟᱨᱟᱢ ᱵᱚᱱ ᱢᱮᱱᱮᱫ ᱠᱟᱱ, ᱱᱚᱣᱟ ᱠᱟᱨᱟᱢ ᱫᱚ ᱛᱤᱱᱟᱹᱜ ᱦᱟᱹᱴᱤᱧ ᱨᱮ ᱢᱮᱱᱟᱜ ᱛᱟᱵᱚᱱᱟ? ᱛᱤᱱᱟᱹᱜ ᱠᱟᱨᱟᱢ ᱢᱮᱱᱟᱜᱼᱟ? ᱢᱟᱱᱮ ᱪᱮᱫ ᱪᱮᱫ ᱠᱟᱨᱟᱢ? ᱢᱤᱫᱴᱮᱡ ᱫᱚ ᱡᱟᱱᱟᱢ ᱠᱟᱨᱟᱢ, ᱟᱨ ᱢᱤᱫᱴᱮᱡ ᱫᱚ ᱱᱚᱣᱟ ᱢᱚᱨᱟ ᱠᱟᱨᱟᱢ, ᱟᱨ ᱥᱟᱥᱛᱚ ᱞᱮᱠᱟᱛᱮ ᱨᱚᱲ ᱫᱟ, ᱠᱟᱨᱟᱢ ᱫᱚ ᱟᱨᱦᱚᱸ ᱢᱤᱫ ᱥᱮᱫ ᱠᱷᱚᱡ ᱫᱚᱭ ᱨᱚᱲ ᱫᱟ ᱰᱷᱮᱨ ᱜᱮᱭᱟ᱾ ᱛᱚᱵᱮ ᱢᱩᱞ ᱫᱚ ᱵᱟᱨᱭᱟ ᱛᱟᱵᱚᱱᱟ᱾ ᱨᱚᱲ ᱨᱮᱫᱚ ᱚᱱᱟᱭ ᱨᱚᱲ ᱠᱮᱫᱟ᱾ ᱟᱨ ᱯᱩᱨᱩᱵ ᱥᱮᱫ ᱫᱚ ᱰᱟᱺᱜᱩᱣᱟᱹ ᱠᱟᱨᱟᱢ ᱥᱮ ᱫᱷᱚᱨᱚᱢ ᱠᱟᱨᱟᱢ ᱢᱮᱱᱛᱮ ᱵᱚᱱ ᱢᱟᱱᱟᱣ ᱮᱫᱟ᱾ ᱯᱟᱪᱷᱤᱢ ᱥᱮᱫ ᱫᱚ ᱧᱤᱫᱟᱹ ᱪᱟᱸᱫᱚ ᱫᱷᱚᱨᱚᱢ ᱠᱟᱨᱟᱢ ᱢᱮᱱᱛᱮ ᱵᱚᱱ ᱢᱟᱱᱟᱣ ᱮᱫᱟ᱾ ᱩᱛᱛᱚᱨ ᱥᱮᱫ ᱫᱚ ᱫᱟᱱᱟ ᱵᱟᱥᱟ ᱠᱚᱯᱟᱞ ᱠᱟᱨᱟᱢ ᱢᱮᱱᱛᱮ ᱢᱟᱱᱟᱜ ᱠᱟᱱᱟ᱾ ᱫᱚᱠᱠᱷᱤᱱ ᱥᱮᱫ ᱫᱚ ᱢᱚᱨᱟ ᱠᱟᱨᱟᱢ ᱢᱮᱱᱛᱮ ᱢᱟᱱᱟᱜ ᱠᱟᱱᱟ᱾ ᱪᱚᱴ ᱨᱮᱱᱟᱜ ᱰᱟᱹᱨ ᱫᱚ ᱰᱟᱺᱜᱩᱣᱟᱹ ᱠᱟᱨᱟᱢ ᱥᱮ ᱪᱮᱞᱟ ᱠᱟᱨᱟᱢ ᱵᱚᱱ ᱢᱮᱱᱟ, ᱚᱱᱟ ᱢᱮᱱᱛᱮ ᱢᱟᱱᱟᱜ ᱠᱟᱱᱟ᱾ ᱛᱟᱞᱟ ᱨᱮᱱᱟᱜ ᱰᱟᱹᱨ ᱫᱚ ᱜᱷᱟᱲᱟ ᱠᱟᱨᱟᱢ ᱢᱮᱱᱛᱮ ᱢᱟᱱᱟᱜ ᱠᱟᱱᱟ᱾ ᱡᱟᱱᱟᱢ ᱠᱟᱨᱟᱢ ᱫᱚ ᱜᱚᱴᱟ ᱫᱟᱲᱮ ᱜᱮ ᱢᱟᱱᱟᱜ ᱠᱟᱱᱟ᱾ ᱟᱨ ᱛᱤᱱᱨᱮ ᱠᱟᱨᱟᱢ ᱜᱩᱨᱩ ᱱᱚᱣᱟ ᱠᱟᱨᱟᱢ ᱞᱟᱹᱜᱤᱫ ᱮ ᱪᱟᱞᱟᱜ ᱠᱟᱱᱟ, ᱛᱚ ᱱᱚᱣᱟ ᱢᱟ ᱥᱮᱨᱮᱧ ᱛᱟᱞᱟᱛᱮ ᱢᱮᱱᱟᱜ, ᱟᱹᱰᱤ ᱢᱚᱡᱽ᱾ ᱦᱮᱸ, ᱛᱚ ᱢᱮᱱᱠᱷᱟᱱ ᱞᱟᱦᱟ ᱨᱮᱜᱮ ᱧᱮᱧᱮᱞᱤᱭᱟᱹ ᱠᱚᱴᱷᱮᱱ ᱵᱟᱲᱟᱭ ᱦᱚᱪᱚ ᱦᱩᱭᱩᱜ ᱠᱟᱱᱟ ᱡᱮ ᱛᱮᱦᱮᱧ ᱟᱪᱠᱟ ᱜᱮ ᱱᱚᱝᱠᱟ ᱜᱟᱞᱢᱟᱨᱟᱣ ᱞᱟᱹᱜᱤᱫ ᱦᱮᱡ ᱦᱩᱭ ᱠᱟᱱᱟ, ᱢᱮᱱᱠᱷᱟᱱ ᱦᱚᱲᱢᱚ ᱱᱟᱯᱟᱭ ᱵᱟᱹᱱᱩᱜ ᱛᱟᱭᱟ, ᱚᱱᱟ ᱤᱭᱟᱹᱛᱮ ᱛᱮᱦᱮᱧ ᱥᱮᱨᱮᱧ ᱛᱟᱞᱟ ᱛᱮᱫᱚ ᱵᱟᱵᱚᱱ ᱤᱭᱟᱹᱭᱮᱫ ᱠᱟᱱᱟ᱾ ᱟᱨ ᱵᱤᱥᱮᱥ ᱠᱟᱭᱛᱮ ᱱᱚᱣᱟ ᱠᱟᱨᱟᱢ ᱨᱮᱭᱟᱜ ᱫᱚ ᱟᱵᱚ ᱵᱚᱱ ᱧᱮᱞ ᱟᱹᱜᱩ ᱟᱠᱟᱫᱟ ᱥᱮᱵᱚᱱ ᱵᱟᱰᱟᱭᱟ, ᱠᱟᱨᱟᱢ ᱫᱚ ᱮᱛᱚᱦᱚᱵ ᱠᱷᱚᱱ ᱢᱩᱪᱟᱹᱫ ᱦᱟᱹᱵᱤᱡ ᱥᱮᱨᱮᱧ ᱛᱟᱞᱟ ᱛᱮᱜᱮ ᱢᱮᱱᱟᱜᱼᱟ᱾ ᱡᱟᱦᱟᱸ ᱛᱤᱱᱟᱹᱜ ᱵᱤᱱᱛᱤ ᱠᱚ ᱢᱮᱱᱟᱜᱼᱟ, ᱡᱚᱛᱚ ᱜᱮ ᱥᱮᱨᱮᱧ ᱛᱟᱞᱟᱛᱮ ᱢᱮᱱᱟᱜᱼᱟ᱾ ᱢᱮᱱᱠᱷᱟᱱ ᱛᱮᱦᱮᱧ ᱫᱚ ᱟᱵᱚ ᱮᱠᱮᱱ ᱜᱟᱞᱢᱟᱨᱟᱣ ᱛᱟᱞᱟᱛᱮ ᱟᱵᱚ ᱵᱚᱱ ᱜᱟᱞᱢᱟᱨᱟᱣ ᱠᱟᱱᱟ᱾ ᱫᱟᱨᱟᱭ ᱠᱟᱱ ᱫᱤᱱ ᱛᱤᱥ, ᱚᱠᱟ ᱦᱤᱞᱳᱜ ᱱᱟᱦᱟᱜ ᱦᱚᱲᱢᱚ ᱱᱟᱯᱟᱭ ᱵᱩᱡᱷᱟᱹᱣᱟ, ᱩᱱ ᱦᱤᱞᱳᱜ ᱟᱵᱚ ᱥᱮᱨᱮᱧ ᱛᱟᱞᱟᱛᱮ ᱟᱵᱚ ᱵᱚᱱ ᱵᱟᱲᱟᱭ ᱫᱟᱲᱮᱭᱟᱜᱼᱟ᱾ ᱟᱨ ᱛᱤᱦᱤᱧ ᱡᱟᱦᱟᱸ ᱠᱚ ᱠᱟᱨᱟᱢ ᱨᱮᱭᱟᱜ ᱠᱟᱛᱷᱟᱭ ᱞᱟᱹᱭ ᱠᱮᱫ ᱛᱟᱵᱚᱱ, ᱛᱤᱱᱟᱹᱜ ᱠᱟᱨᱟᱢ ᱢᱮᱱᱟᱜᱼᱟ, ᱦᱩᱭ ᱫᱟᱲᱮᱭᱟᱜᱼᱟ ᱱᱚᱣᱟ ᱠᱚ ᱥᱚᱸᱜᱮ ᱟᱭᱢᱟ ᱦᱚᱲᱟᱜ ᱜᱮ ᱵᱟᱝ ᱯᱟᱱᱛᱮᱜᱼᱟ, ᱥᱮ ᱟᱭᱢᱟ ᱴᱚᱴᱷᱟ ᱦᱤᱥᱟᱹᱵ ᱛᱮ ᱟᱵᱚᱣᱟᱜ ᱵᱟᱝ ᱯᱟᱱᱛᱮᱜ ᱛᱟᱵᱚᱱᱟ᱾ ᱡᱮᱞᱮᱠᱟ, ᱛᱤᱦᱤᱧ ᱡᱟᱦᱟᱸ ᱨᱮ ᱜᱟᱞᱢᱟᱨᱟᱣ ᱠᱟᱱᱟ, ᱱᱚᱣᱟ ᱫᱚ ᱡᱷᱟᱲᱠᱷᱚᱸᱰ ᱠᱟᱱᱟ᱾ ᱴᱷᱤᱠ ᱚᱱᱠᱟ ᱞᱮᱠᱟ ᱜᱮ ᱵᱟᱝᱜᱟᱞ ᱨᱮ ᱦᱩᱭ ᱫᱟᱲᱮᱭᱟᱜᱼᱟ ᱵᱟᱝ ᱡᱩᱨᱤᱜᱼᱟ᱾ ᱟᱨᱦᱚᱸ ᱦᱟᱱᱛᱮ ᱡᱩᱫᱤ ᱵᱚᱱ ᱪᱟᱞᱟᱣ ᱤᱫᱤᱜᱼᱟ, ᱵᱟᱸᱠᱩᱲᱟ, ᱯᱩᱨᱩᱞᱤᱭᱟᱹ, ᱢᱮᱫᱽᱱᱤᱯᱩᱨ, ᱩᱲᱤᱥᱥᱟ, ᱚᱱᱟ ᱠᱚᱨᱮ ᱦᱚᱸ ᱵᱟᱝ ᱡᱩᱨᱤ ᱫᱟᱲᱮᱭᱟᱜᱼᱟ᱾ ᱢᱮᱱᱠᱷᱟᱱ ᱱᱚᱰᱮ ᱠᱷᱚᱱ ᱚᱠᱟ ᱟᱥᱚᱞᱟᱜ ᱠᱟᱱ ᱥᱮ ᱥᱟᱹᱨᱤᱭᱟᱜ ᱠᱟᱛᱷᱟ ᱠᱟᱱ, ᱱᱚᱣᱟ ᱟᱵᱚ ᱵᱚᱱ ᱛᱩᱞᱟᱹ ᱡᱚᱠᱷᱟᱭ ᱢᱟ᱾ ᱤᱱᱟᱹ ᱠᱟᱛᱮ ᱱᱚᱣᱟ ᱛᱤᱱᱨᱮ ᱱᱚᱜᱼᱚᱭ ᱮᱢ ᱞᱟᱹᱭ ᱠᱮᱫ ᱡᱮ ᱱᱚᱣᱟ ᱠᱚ ᱠᱟᱨᱟᱢ ᱢᱮᱱᱟᱜᱼᱟ, ᱚᱱᱟ ᱛᱟᱭᱱᱚᱢ ᱠᱟᱨᱟᱢ ᱛᱤᱱᱨᱮ ᱮᱛᱚᱦᱚᱵᱚᱜ ᱠᱟᱱᱟ, ᱚᱱᱟ ᱫᱚ ᱚᱠᱟ ᱞᱮᱠᱟ? ᱚᱱᱟ ᱫᱚ ᱠᱟᱨᱟᱢ ᱮᱛᱚᱦᱚᱵᱚᱜ ᱠᱟᱱᱟ᱾ ᱢᱤᱫᱴᱮᱡ ᱫᱚ ᱫᱷᱟᱹᱨᱛᱤ ᱡᱟᱱᱟᱢ ᱠᱷᱚᱡ, ᱟᱨ ᱢᱤᱫᱴᱮᱡ ᱫᱚ ᱯᱨᱚᱵᱟᱥ ᱠᱷᱚᱡ᱾ ᱟᱪᱪᱷᱟ, ᱫᱷᱟᱹᱨᱛᱤ ᱡᱟᱱᱟᱢ ᱠᱷᱚᱡ ᱢᱟ ᱡᱚᱛᱚ ᱦᱚᱲ ᱜᱮ ᱯᱟᱥᱮᱡ ᱚᱸᱰᱮ ᱠᱷᱚᱱ ᱠᱚ ᱵᱤᱱᱛᱤ ᱟᱹᱜᱩᱭᱟ, ᱢᱮᱱᱠᱷᱟᱱ ᱯᱚᱨᱚᱵᱽ ᱯᱚᱨᱵᱟᱥ ᱠᱷᱚᱱ ᱡᱟᱦᱟᱸᱴᱟᱜ ᱮᱢ ᱞᱟᱹᱭᱮᱫ ᱠᱟᱱ ᱛᱟᱞᱟᱝᱟ, ᱱᱚᱣᱟ ᱫᱚ ᱚᱠᱟ ᱞᱮᱠᱟ ᱠᱚ ᱮᱦᱚᱵᱮᱫ ᱠᱟᱱᱟ? ᱚᱱᱟ ᱫᱚᱠᱚ ᱮᱦᱚᱵᱮᱫ ᱠᱟᱱᱟ, ᱚᱠᱟ ᱫᱷᱟᱹᱨᱛᱤ ᱡᱟᱱᱟᱢ ᱠᱷᱚᱡ ᱵᱟᱫ ᱠᱟᱛᱮ ᱱᱚᱣᱟ ᱯᱚᱨᱚᱵᱽ ᱯᱚᱨᱵᱟᱥ ᱠᱷᱚᱡ, ᱚᱱᱟ ᱫᱚ ᱯᱚᱨᱚᱵᱽ, ᱟᱵᱚᱣᱟᱜ ᱯᱚᱨᱚᱵᱽ, ᱠᱟᱨᱟᱢ ᱯᱚᱨᱚᱵᱽ, ᱠᱟᱨᱟᱢ ᱯᱚᱨᱚᱵᱽ ᱢᱮᱱᱛᱮ ᱚᱱᱟ ᱫᱚ ᱢᱟᱱᱟᱜ ᱠᱟᱱᱟ᱾ ᱢᱤᱫᱴᱮᱡ ᱚᱱᱟ ᱫᱚ ᱯᱚᱨᱚᱵᱽ ᱠᱟᱱᱟ, ᱟᱨ ᱢᱤᱫᱴᱮᱡ ᱫᱚ ᱵᱟᱦᱟ ᱥᱚᱦᱨᱟᱭ ᱯᱚᱨᱚᱵᱽ, ᱟᱨ ᱢᱤᱫᱴᱮᱡ ᱫᱚ ᱱᱚᱣᱟ ᱠᱟᱨᱟᱢ ᱯᱚᱨᱚᱵᱽ, ᱚᱱᱟ ᱦᱚᱸ ᱯᱚᱨᱚᱵᱽ ᱠᱟᱱᱟ᱾ ᱟᱫᱚ ᱱᱚᱣᱟ ᱠᱟᱨᱟᱢ ᱯᱚᱨᱚᱵᱽ ᱟᱨ ᱟᱵᱚᱣᱟᱜ ᱵᱟᱦᱟ ᱥᱚᱦᱨᱟᱭ ᱯᱚᱨᱚᱵᱽ, ᱱᱚᱣᱟ ᱫᱚ ᱟᱞᱟᱜᱽ ᱟᱞᱟᱜᱽ ᱜᱮᱭᱟ᱾ ᱟᱞᱟᱜᱽ ᱟᱞᱟᱜᱽ ᱜᱮᱭᱟ᱾ ᱟᱨ ᱢᱤᱫᱴᱮᱡ ᱠᱟᱛᱷᱟ, ᱡᱚᱛᱚ ᱡᱟᱭᱜᱟ ᱨᱮ ᱥᱮ ᱡᱚᱛᱚ ᱴᱚᱴᱷᱟ ᱨᱮ ᱱᱚᱣᱟ ᱠᱚ ᱵᱟᱝ ᱧᱮᱞᱚᱜᱚᱜᱼᱟ, ᱪᱮᱫᱟᱜ ᱥᱮ ᱢᱤᱫ ᱞᱮᱠᱟ ᱛᱮᱠᱚ ᱢᱮᱱᱮᱫ ᱠᱟᱱᱟ, ᱟᱵᱚᱨᱮᱱ ᱡᱟᱦᱟᱸᱭ ᱠᱚᱫᱚ ᱵᱟᱰᱟᱭ ᱠᱚ ᱢᱮᱱᱟᱜ ᱠᱚᱣᱟ, ᱵᱟᱰᱟᱭᱟᱱ ᱠᱚ, ᱩᱱᱠᱩ ᱠᱚ ᱞᱟᱹᱭ ᱮᱫᱟ ᱡᱮ ᱯᱚᱨᱚᱵᱽ ᱡᱩᱫᱤ ᱵᱚᱱ ᱢᱮᱱᱮᱫ ᱠᱟᱱ ᱠᱷᱟᱱ, ᱚᱱᱟ ᱫᱚ ᱩᱱᱠᱩ ᱢᱩᱸᱰᱟᱹ, ᱩᱨᱟᱹᱣ, ᱛᱟᱨᱯᱚᱨ ᱟᱨ ᱡᱟᱦᱟᱸᱭ ᱠᱚ ᱦᱮᱱᱟᱜ ᱠᱚᱣᱟ ᱟᱵᱚ ᱱᱚᱣᱟ ST ᱜᱟᱛᱟᱠ ᱨᱮ, ᱱᱩᱠᱩ ᱠᱚ᱾ ᱢᱮᱱᱠᱷᱟᱱ ᱟᱵᱚ ᱢᱟ ᱢᱤᱫ ᱞᱮᱠᱟᱛᱮ ᱟᱵᱚ ᱡᱩᱫᱤ ᱵᱚᱱ ᱢᱮᱱᱟ, ᱟᱵᱚ ᱢᱟ ᱱᱤᱛ ᱢᱟ ᱥᱟᱱᱛᱷᱟᱞ ᱵᱚᱱ ᱢᱮᱱᱚᱜᱚᱜ ᱠᱟᱱᱟ, ᱢᱮᱱᱠᱷᱟᱱ ᱯᱟᱹᱦᱤᱞ ᱨᱮ ᱟᱵᱚ ᱫᱚᱵᱚᱱ ᱠᱷᱮᱨᱣᱟᱞ ᱠᱟᱱᱟ᱾ ᱠᱷᱮᱨᱣᱟᱞ ᱜᱮ ᱩᱯᱨᱩᱢ ᱛᱟᱦᱮᱸ ᱠᱟᱱ ᱛᱟᱵᱚᱱᱟ᱾ ᱢᱮᱱᱠᱷᱟᱱ ᱟᱵᱚ ᱠᱷᱮᱨᱣᱟᱞ ᱠᱚᱣᱟᱜ ᱫᱚ ᱚᱱᱟ ᱫᱚ ᱚᱠᱟ ᱞᱮᱠᱟ ᱵᱚᱱ ᱤᱭᱟᱹᱭᱮᱫ ᱠᱟᱱᱟ, ᱵᱟᱦᱟ ᱫᱚ, ᱱᱚᱣᱟ ᱠᱟᱨᱟᱢ ᱫᱚ? ᱪᱮᱫ? ᱟᱵᱚ ᱠᱷᱮᱨᱣᱟᱞ ᱠᱚ, ᱢᱚᱛᱞᱚᱵ ᱥᱟᱱᱛᱷᱟᱞ ᱡᱟᱦᱟᱸᱭ ᱵᱚᱱ ᱢᱮᱱᱚᱜᱚᱜ ᱠᱟᱱᱟ, ᱟᱵᱚ ᱫᱚ ᱱᱚᱣᱟ ᱠᱟᱨᱟᱢ ᱯᱚᱨᱚᱵᱽ ᱫᱚ ᱚᱠᱟ ᱞᱮᱠᱟ? ᱮᱱᱛᱮ ᱡᱮ ᱟᱵᱚ ᱠᱟᱨᱟᱢ ᱵᱚᱱ ᱯᱚᱨᱚᱵᱟ, ᱢᱤᱫᱴᱮᱡ ᱱᱚᱣᱟ ᱠᱟᱨᱟᱢ ᱟᱛᱳ ᱨᱮᱵᱚᱱ ᱦᱩᱭ ᱦᱚᱪᱚᱭᱟ᱾ ᱟᱫᱚ ᱚᱱᱟᱜᱮ ᱠᱟᱨᱟᱢ ᱯᱚᱨᱚᱵᱽ ᱫᱚ ᱦᱩᱭᱩᱜᱼᱟ᱾ ᱟᱛᱳ ᱨᱮ ᱜᱟᱞᱢᱟᱨᱟᱣ ᱠᱟᱛᱮ ᱠᱟᱨᱟᱢ ᱵᱚᱱ ᱜᱩᱨᱩ ᱟᱹᱜᱩ ᱠᱟᱛᱮ ᱵᱚᱱ ᱵᱤᱱᱛᱤ ᱵᱟᱨᱛᱤ ᱦᱚᱪᱚ ᱠᱚᱣᱟ᱾ ᱟᱫᱚ ᱚᱱᱟ ᱫᱚ ᱠᱟᱨᱟᱢ ᱯᱚᱨᱚᱵᱽ᱾ ᱟᱛᱳ ᱥᱟᱹᱢᱤᱞ ᱨᱮᱭᱟᱜ᱾ ᱟᱛᱳ ᱥᱟᱹᱢᱤᱞ ᱨᱮᱱᱟᱜ᱾ ᱟᱪᱪᱷᱟ, ᱚᱱᱟ ᱨᱮᱭᱟᱜ ᱮᱛᱚᱦᱚᱵ ᱫᱚ ᱚᱠᱟ ᱞᱮᱠᱟ ᱵᱚᱱ ᱮᱛᱚᱦᱚᱵᱮᱫ ᱠᱟᱱᱟ? ᱟᱫᱚ ᱟᱛᱳ ᱥᱟᱹᱢᱤᱞ ᱨᱮ ᱚᱱᱟ ᱫᱷᱟᱹᱨᱛᱤ ᱡᱟᱱᱟᱢ ᱠᱷᱚᱡ ᱜᱮ ᱮᱛᱚᱦᱚᱵ ᱦᱩᱭᱩᱜᱼᱟ᱾ ᱟᱪᱪᱷᱟ᱾ ᱛᱚ ᱛᱤᱱᱨᱮ ᱠᱟᱨᱟᱢ ᱜᱩᱨᱩ ᱚᱱᱟ ᱠᱟᱨᱟᱢ ᱵᱤᱱᱛᱤ ᱮᱛᱚᱦᱚᱵᱮᱫ ᱠᱟᱱᱟ, ᱦᱮᱸ, ᱩᱱ ᱠᱷᱚᱡ ᱚᱱᱟ ᱠᱟᱨᱟᱢ ᱰᱟᱹᱨ ᱟᱹᱜᱩ ᱡᱟᱦᱟᱸ, ᱥᱮ ᱫᱟᱨᱮ ᱟᱹᱜᱩ ᱡᱟᱦᱟᱸ ᱵᱚᱱ ᱢᱮᱱᱫᱟ, ᱦᱮᱸ, ᱚᱱᱟ ᱚᱠᱟ ᱞᱮᱠᱟ ᱫᱷᱟᱨᱟᱛᱮ ᱦᱟᱸᱰᱮ ᱟᱹᱜᱩ, ᱚᱱᱟ ᱠᱟᱨᱟᱢ ᱟᱹᱜᱩ ᱪᱟᱞᱟᱜ ᱠᱷᱚᱱ ᱮᱠᱫᱚᱢ ᱛᱤᱱᱨᱮ ᱠᱟᱨᱟᱢ ᱱᱟᱰᱮ ᱮᱦᱚᱵᱚᱜ ᱠᱟᱱᱟ ᱱᱟᱦᱟᱜ, ᱟᱹᱜᱩ ᱠᱟᱛᱮᱫ, ᱚᱱᱟ ᱫᱚ ᱚᱠᱟ ᱞᱮᱠᱟ ᱱᱚᱣᱟ ᱫᱚᱵᱚᱱ ᱠᱟᱹᱢᱤ ᱟᱹᱜᱩᱭᱮᱫ ᱠᱟᱱᱟ? ᱠᱟᱨᱟᱢ ᱟᱵᱚ ᱵᱚᱱ ᱟᱹᱜᱩ᱾ ᱟᱫᱚ ᱚᱱᱟ ᱴᱷᱮᱱ, ᱚᱱᱟ ᱫᱚ ᱮᱱᱛᱮᱫ ᱢᱟᱹᱡᱷᱤ ᱴᱷᱮᱡ ᱠᱷᱚᱡ ᱜᱮ ᱚᱰᱚᱠ ᱪᱟᱞᱟᱜ ᱦᱩᱭᱩᱜᱼᱟ ᱮᱱᱛᱮᱫ᱾ ᱟᱫᱚ ᱮᱱᱛᱮᱫ ᱟᱹᱰᱤ ᱢᱟᱨᱟᱝ ᱚᱸᱰᱮ ᱫᱚ ᱥᱮᱨᱮᱧ ᱫᱩᱨᱟᱹᱝ ᱵᱟᱠᱷᱟᱱ ᱥᱟᱥᱛᱚᱨ ᱵᱟᱝ ᱪᱟᱞᱟᱜ ᱠᱟᱱᱟ᱾ ᱟᱫᱚ ᱥᱮᱨᱮᱧ ᱫᱩᱨᱟᱹᱝ ᱠᱟᱛᱮ ᱛᱮᱦᱮᱧ ᱫᱚ ᱵᱟᱝ, ᱪᱮᱫᱟᱜ ᱡᱮ ᱦᱚᱲᱢᱚ ᱱᱟᱯᱟᱭ ᱵᱟᱹᱱᱩᱜ ᱤᱭᱟᱹᱛᱮ᱾ ᱚᱱᱮ ᱚᱱᱟ ᱛᱮᱜᱮ ᱛᱚ ᱢᱩᱥᱠᱤᱞ᱾ ᱟᱫᱚ ᱠᱟᱛᱷᱟ ᱛᱮᱜᱮ ᱛᱮᱦᱮᱧ ᱫᱚᱞᱟᱝ ᱯᱩᱨᱟᱹᱣᱟ᱾ ᱠᱟᱛᱷᱟ ᱛᱮᱦᱚᱸ ᱵᱟᱹᱧ ᱯᱩᱨᱟᱹᱣ ᱫᱟᱲᱮᱭᱟᱜᱼᱟ ᱮᱱᱛᱮᱫ ᱚᱱᱟ ᱫᱚ᱾ ᱚᱱᱟ ᱫᱚ ᱢᱤᱫᱴᱮᱡ ᱥᱮᱨᱮᱧ ᱢᱮᱱᱟᱜᱼᱟ, ᱢᱤᱫᱴᱮᱡ ᱜᱚᱞᱯᱚ ᱢᱮᱱᱟᱜᱼᱟ, ᱢᱤᱫᱴᱮᱡ ᱥᱮᱨᱮᱧ ᱢᱮᱱᱟᱜᱼᱟ, ᱢᱤᱫᱴᱮᱡ ᱨᱚᱲ ᱢᱮᱱᱟᱜᱼᱟ᱾ ᱚᱱᱟ ᱢᱟ ᱠᱟᱱ ᱜᱮᱭᱟ, ᱢᱮᱱᱠᱷᱟᱱ ᱦᱚᱲᱢᱚ ᱱᱟᱯᱟᱭ ᱛᱟᱦᱮᱱ ᱠᱷᱟᱱ ᱢᱟ ᱟᱹᱰᱤ ᱵᱮᱡᱟᱨ ᱦᱩᱭᱩᱜᱼᱟ, ᱟᱹᱰᱤ ᱵᱟᱝ ᱴᱷᱤᱠ ᱥᱚᱢᱚᱭ ᱨᱮ᱾ ᱟᱪᱪᱷᱟ, ᱠᱟᱛᱷᱟ ᱛᱮᱜᱮ ᱛᱷᱚᱲᱟ ᱜᱟᱱ ᱯᱩᱨᱟᱹᱣ ᱞᱟᱹᱜᱤᱫ ᱠᱩᱨᱩᱢᱩᱴᱩᱭ ᱛᱟᱞᱟᱝ ᱢᱮ᱾ ᱚᱱᱟ ᱫᱚ ᱜᱩᱨᱩ ᱵᱟᱵᱟ ᱢᱟᱹᱡᱷᱤ ᱚᱲᱟᱜ ᱠᱷᱚᱡ ᱡᱚᱛᱚ ᱟᱛᱳ ᱨᱮᱱᱮ ᱫᱤᱞᱟᱹᱭ ᱟᱠᱚ ᱠᱟᱱᱟ ᱥᱮᱨᱮᱧ ᱛᱮᱜᱮ᱾ ᱫᱤᱞᱟᱹᱭ ᱵᱟᱲᱟᱣᱟᱫ ᱠᱚᱣᱟ ᱠᱚ, ᱦᱮᱡ ᱡᱟᱣᱨᱟᱭᱮᱱᱟ ᱠᱚ᱾ ᱦᱮᱡ ᱡᱟᱣᱨᱟᱭᱮᱱᱟ ᱠᱚ, ᱠᱟᱨᱟᱢ ᱢᱟᱜ ᱠᱚ ᱪᱟᱞᱟᱜ ᱠᱟᱱᱟ᱾ ᱠᱟᱨᱟᱢ ᱢᱟᱜ ᱠᱚ ᱪᱟᱞᱟᱜ ᱠᱟᱱᱟ᱾ ᱟᱫᱚ ᱪᱟᱞᱟᱜ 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 ᱛᱮᱜᱮ ᱵᱤᱨ ᱠᱚ ᱛᱤᱭᱟᱹᱜ ᱠᱮᱫᱟ, ᱩᱨᱩᱱᱤ ᱵᱤᱨ᱾ ᱚᱱᱟ ᱵᱤᱨ ᱨᱮ ᱠᱟᱨᱟᱢ ᱫᱟᱨᱮ ᱠᱟᱱᱟ᱾ ᱚᱱᱟ ᱠᱟᱨᱟᱢ ᱫᱚ ᱢᱟᱜᱽ ᱞᱟᱜᱟᱫ ᱠᱚ ᱪᱟᱞᱟᱜ ᱠᱟᱱᱟ᱾ ᱟᱫᱚ ᱚᱸᱰᱮ ᱵᱤᱱᱛᱤ ᱵᱟᱨᱛᱤ ᱟᱭᱢᱟ ᱚᱠᱚᱡ ᱢᱮᱱᱟᱜᱼᱟ᱾ ᱟᱫᱚ ᱚᱱᱟ ᱵᱤᱱᱛᱤ ᱵᱟᱨᱛᱤ ᱛᱤᱱᱟᱹᱜ ᱨᱚᱲ? ᱛᱤᱱᱟᱹᱜ ᱢᱮᱱᱟᱜᱼᱟ? ᱚᱱᱟ ᱵᱤᱱᱛᱤ ᱵᱟᱨᱛᱤ ᱫᱚ ᱱᱚᱝᱠᱟ ᱜᱮ, ᱩᱱᱤ ᱠᱟᱨᱟᱢ ᱜᱚᱸᱥᱟᱭ ᱥᱮ ᱠᱟᱨᱟᱢ ᱫᱮᱵ, ᱩᱱᱤ ᱠᱩᱞᱤ ᱠᱮᱫᱮᱭᱟᱭ ᱥᱮ ᱪᱟᱞᱟᱣ ᱛᱤᱭᱟᱹᱜ ᱠᱮᱫᱟᱭ᱾ ᱫᱩᱲᱩᱵ ᱱᱟᱠᱚ᱾ ᱫᱩᱲᱩᱵ ᱠᱟᱛᱮ ᱩᱱᱠᱩ ᱠᱚ ᱠᱟᱨᱟᱢᱮ ᱢᱮᱱᱫᱟ, "ᱫᱮ ᱫᱩᱲᱩᱵ ᱢᱮ, ᱫᱮ ᱛᱤᱸᱜᱩᱱ ᱢᱮ᱾" ᱫᱩᱲᱩᱵ ᱦᱚᱸᱧ ᱫᱩᱲᱩᱵ ᱮᱱᱟ, ᱛᱤᱸᱜᱩ ᱦᱚᱸᱧ ᱛᱤᱸᱜᱩᱭᱮᱱᱟ᱾ ᱵᱩᱜᱤ ᱡᱩᱫᱟᱹ ᱡᱚᱦᱟᱨ ᱵᱮᱵᱷᱟᱨ ᱠᱤᱱ ᱜᱚᱞᱯᱷᱚ ᱠᱮᱫᱟ᱾ ᱠᱩᱞᱤ ᱤᱫᱤᱭᱟ, "ᱛᱚᱵᱮ ᱟᱢ ᱫᱚ ᱪᱮᱫ ᱞᱟᱜᱟᱫ ᱮᱢ ᱦᱮᱡ ᱟᱠᱟᱱᱟ?" ᱵᱚᱞᱮ, "ᱤᱧ ᱫᱚ ᱟᱢ ᱤᱫᱤᱧ ᱦᱮᱡ ᱟᱠᱟᱱᱟ, ᱠᱟᱨᱟᱢ ᱫᱮᱵ᱾" ᱟᱫᱚᱭ ᱢᱮᱛᱟᱭ ᱠᱟᱱᱟ, "ᱤᱧᱮᱢ ᱤᱫᱤᱧ ᱠᱷᱟᱡ ᱫᱚ ᱩᱢ ᱠᱟᱛᱮ ᱦᱤᱡᱩᱜ ᱢᱮ, ᱤᱧᱮᱢ ᱵᱟᱹᱱᱤᱡᱤᱧ ᱠᱷᱟᱡ ᱱᱟᱠᱲᱟ ᱠᱟᱛᱮ ᱦᱤᱡᱩᱜ ᱢᱮ᱾" ᱩᱱᱤᱭ ᱢᱮᱛᱟᱭ ᱠᱟᱱᱟ, "ᱩᱢ ᱦᱚᱸᱧ ᱩᱢ ᱮᱱᱟ ᱟᱨ ᱱᱟᱠᱲᱟ ᱦᱚᱸᱧ ᱱᱟᱠᱲᱟᱭᱮᱱᱟ᱾ ᱤᱧᱮᱢ ᱤᱫᱤᱧ ᱠᱷᱟᱡ ᱛᱚᱣᱟ ᱛᱮ ᱩᱢ ᱢᱮ, ᱫᱟᱦᱤ ᱛᱮ ᱱᱟᱠᱲᱟ ᱢᱮ᱾" ᱩᱱᱤ ᱢᱮᱱᱫᱟ, ᱦᱮᱸ, ᱛᱚᱣᱟ ᱛᱮᱦᱚᱸᱧ ᱩᱢ ᱮᱱᱟ ᱟᱨ ᱫᱟᱦᱮ ᱛᱮᱦᱚᱸᱧ ᱱᱟᱠᱲᱟᱭᱮᱱᱟ᱾ ᱤᱫᱤ ᱢᱮᱜᱮᱭᱟᱹᱧ ᱠᱟᱨᱢᱟ, ᱵᱟᱹᱱᱤᱡᱽ ᱢᱮᱜᱮᱭᱟᱹᱧ᱾ ᱤᱧᱮᱢ ᱤᱫᱤᱭᱤᱧ ᱠᱷᱟᱡ ᱫᱚ ᱫᱷᱩᱯ ᱫᱷᱩᱬᱟᱹ ᱡᱮᱨᱮᱫ ᱠᱟᱛᱮ ᱟᱹᱱᱤᱡ ᱵᱟᱹᱱᱤᱡ ᱢᱮ᱾ ᱟᱫᱚ ᱫᱷᱩᱯ ᱫᱷᱩᱬᱟᱹ ᱡᱮᱨᱮᱫ ᱠᱟᱛᱮ ᱟᱹᱱᱤᱡ ᱵᱟᱹᱱᱤᱡ ᱠᱮᱫᱮᱭᱟ, ᱵᱟᱹᱱᱤᱡᱮᱭᱟ᱾ ᱟᱫᱚᱭ ᱢᱮᱛᱟᱭ ᱠᱟᱱᱟ, ᱤᱧᱮᱢ ᱤᱫᱤᱭᱤᱧ ᱠᱷᱟᱡ ᱜᱮᱡ ᱠᱟᱛᱮ, ᱜᱩᱨᱤᱡ ᱠᱟᱛᱮ, ᱫᱷᱩᱯ ᱫᱷᱩᱬᱟᱹ ᱡᱮᱨᱮᱫ ᱠᱟᱛᱮᱢ ᱤᱫᱤᱭᱤᱧᱟᱹ, ᱟᱨ ᱵᱟᱠᱷᱟᱡ ᱵᱟᱹᱧ ᱪᱟᱞᱟᱜᱼᱟ᱾ ᱟᱫᱚ ᱜᱮᱡ ᱠᱮᱫᱟᱭ, ᱜᱩᱨᱤᱡ ᱠᱮᱫᱟᱭ, ᱟᱨ ᱫᱷᱩᱯ ᱫᱷᱩᱬᱟᱹ ᱡᱮᱨᱮᱫ ᱠᱮᱫᱟ᱾ ᱟᱨ ᱚᱱᱟ ᱡᱟᱭᱜᱟ ᱨᱮ ᱥᱤᱸᱫᱩᱨᱮ ᱴᱤᱠᱟᱹᱜ ᱠᱮᱫᱟ, ᱚᱱᱟ ᱡᱟᱭᱜᱟ ᱨᱮ ᱠᱟᱹᱣᱰᱤ ᱫᱚᱦᱚ ᱠᱮᱫᱮᱭᱟ, ᱚᱱᱟ ᱡᱟᱭᱜᱟ ᱨᱮ ᱞᱟᱹᱛᱤ ᱥᱩᱛᱟᱹᱢ, ᱚᱱᱟ ᱠᱚᱭ ᱫᱚᱦᱚ ᱠᱮᱫᱟ᱾ ᱟᱫᱚᱭ ᱢᱮᱛᱟᱭ ᱠᱟᱱᱟ, ᱵᱚᱞᱮᱧ ᱤᱫᱤ ᱢᱮᱭᱟ, ᱟᱫᱚ ᱵᱟᱹᱧ ᱪᱟᱞᱟᱣ ᱫᱟᱲᱮᱭᱟᱜᱼᱟ, ᱟᱨ ᱵᱟᱹᱧ ᱪᱟᱞᱟᱜᱼᱟ, ᱵᱟᱝ ᱤᱫᱤ ᱢᱮᱭᱟ᱾ ᱟᱫᱚ ᱩᱱ ᱡᱚᱠᱷᱟᱡ ᱩᱱᱤᱭ ᱢᱮᱱᱫᱟ, ᱛᱤ ᱦᱚᱸ ᱵᱟᱝ, ᱡᱟᱸᱜᱟ ᱦᱚᱸ ᱵᱟᱝ, ᱪᱮᱠᱟᱛᱤᱧ ᱪᱟᱞᱟᱜᱼᱟ? ᱟᱫᱚᱭ ᱢᱮᱛᱟᱭ ᱠᱟᱱᱟ, ᱦᱮᱸ ᱠᱟᱛᱮᱧ ᱤᱫᱤ ᱢᱮᱭᱟ, ᱦᱚᱵᱚᱨ ᱠᱟᱛᱮᱧ ᱤᱫᱤ ᱢᱮᱭᱟ, ᱮᱱᱦᱚᱸᱧ ᱤᱫᱤ ᱢᱮᱭᱟ᱾ ᱟᱫᱚ ᱥᱟᱹᱨᱤᱜᱮ ᱤᱧᱮᱢ ᱤᱫᱤᱭᱤᱧ ᱠᱷᱟᱡ, ᱤᱧᱮᱢ ᱵᱟᱹᱱᱤᱡᱤᱧ ᱠᱷᱟᱡ, ᱛᱩᱢᱫᱟᱜ ᱴᱟᱢᱟᱠ ᱛᱮ ᱟᱹᱱᱤᱡ ᱵᱟᱹᱱᱤᱡᱤᱧ ᱢᱮ᱾ ᱟᱫᱚ ᱡᱚᱛᱚ ᱜᱮ ᱚᱱᱟ ᱠᱚ ᱥᱟᱯᱟᱵ᱾ ᱟᱫᱚ ᱥᱮᱨᱮᱧ ᱫᱩᱨᱟᱹᱝ ᱛᱮᱫᱚ ᱧᱟᱢᱚᱜ ᱠᱟᱱᱟ, ᱛᱚ ᱱᱚᱣᱟ ᱛᱮᱫᱚ ᱨᱚᱲ ᱛᱮᱫᱚ ᱨᱚᱲ ᱛᱮᱫᱚ ᱵᱟᱝ, ᱡᱚᱛᱚ ᱫᱚ ᱵᱟᱝ ᱧᱟᱢᱚᱜᱼᱟ᱾ ᱚᱱᱟ ᱫᱚ ᱵᱟᱝ ᱢᱤᱞᱟᱹᱜ ᱠᱟᱱᱟ᱾ ᱮᱠᱫᱚᱢ ᱚᱱᱟ ᱫᱚ ᱥᱟᱹᱨᱤ ᱠᱟᱛᱷᱟ ᱠᱟᱱᱟ᱾ ᱪᱮᱫᱟᱜ ᱡᱮ ᱵᱤᱥᱮᱥ ᱠᱟᱭᱛᱮ ᱱᱚᱣᱟ ᱠᱟᱨᱟᱢ ᱵᱤᱱᱛᱤ ᱫᱚ ᱛᱮ ᱡᱟᱹᱥᱛᱤ ᱠᱷᱟᱱ ᱡᱟᱹᱥᱛᱤ ᱥᱮᱨᱮᱧ ᱛᱟᱞᱟ ᱛᱮᱜᱮ ᱡᱚᱛᱚᱣᱟᱜ ᱢᱮᱱᱟᱜᱼᱟ᱾ ᱢᱮᱱᱟᱜᱼᱟ᱾ ᱟᱨ ᱜᱟᱞᱢᱟᱨᱟᱣ ᱫᱚ ᱠᱚᱢ ᱜᱮᱭᱟ᱾ ᱠᱚᱢ ᱜᱮᱭᱟ᱾ ᱢᱮᱱᱠᱷᱟᱱ ᱱᱚᱜᱼᱚ ᱱᱚᱰᱮ ᱱᱟᱦᱟᱜ ᱢᱤᱫᱴᱮᱱ ᱨᱚᱲ ᱛᱚᱨᱟ ᱠᱮᱫ ᱛᱟᱞᱟᱝᱟ ᱡᱮ ᱠᱟᱹᱣᱰᱤ᱾ ᱦᱮᱸ, ᱚᱱᱟ ᱫᱚ ᱠᱟᱹᱣᱰᱤ ᱢᱤᱫ ᱞᱮᱠᱟᱛᱮ ᱟᱵᱚ ᱵᱚᱱ ᱢᱮᱱᱟ, ᱧᱮᱧᱮᱞᱤᱭᱟᱹ ᱠᱚᱴᱷᱮᱱ ᱱᱚᱣᱟ ᱟᱨᱫᱟᱥ, ᱠᱟᱹᱣᱰᱤ ᱡᱟᱦᱟᱸ ᱟᱵᱚ ᱵᱚᱱ ᱢᱚᱱᱮᱭᱟ, ᱢᱤᱫ ᱥᱮᱫ ᱞᱮᱠᱟᱛᱮ ᱟᱵᱚ ᱴᱟᱠᱟ ᱯᱚᱭᱥᱟ ᱦᱚᱸᱵᱚᱱ ᱢᱚᱱᱮᱭᱟ, ᱢᱮᱱᱠᱷᱟᱱ ᱚᱱᱟ ᱫᱚ ᱵᱟᱝ, ᱚᱱᱟ ᱠᱟᱹᱣᱰᱤ ᱫᱚ ᱵᱟᱝ ᱠᱟᱱᱟ᱾ ᱡᱟᱦᱟᱸ ᱠᱟᱹᱣᱰᱤ ᱫᱚ ᱵᱟᱝᱞᱟᱛᱮ ᱡᱟᱦᱟᱸ ᱠᱚᱵᱚᱱ ᱢᱮᱛᱟᱜ ᱠᱟᱱᱟ ᱠᱚᱲᱤ, ᱠᱚᱲᱤ ᱡᱟᱦᱟᱸ ᱵᱚᱱ ᱢᱮᱛᱟᱜ ᱠᱟᱱ, ᱚᱱᱟ ᱠᱚᱲᱤ ᱨᱮᱭᱟᱜ ᱠᱟᱛᱷᱟ ᱱᱚᱰᱮ ᱨᱚᱲᱚᱜᱚᱜ ᱠᱟᱱᱟ᱾ ᱠᱟᱹᱣᱰᱤ ᱢᱚᱛᱞᱚᱵ ᱴᱟᱠᱟ ᱯᱚᱭᱥᱟ ᱫᱚ ᱵᱟᱝ᱾ ᱟᱪᱪᱷᱟ, ᱱᱚᱜᱼᱚ ᱱᱚᱣᱟ ᱠᱟᱹᱣᱰᱤ ᱥᱮ ᱠᱚᱲᱤ, ᱚᱱᱟ ᱫᱚ ᱛᱤᱱᱟᱹᱜ ᱞᱟᱜᱟᱜᱼᱟ ᱚᱸᱰᱮ? ᱯᱮᱭᱟ᱾ ᱯᱮᱭᱟ᱾ ᱟᱫᱚ ᱡᱚᱛᱚ ᱠᱟᱨᱟᱢ ᱨᱮᱜᱮ ᱚᱱᱠᱟ ᱢᱤᱫ ᱜᱮ ᱞᱟᱜᱟᱜᱼᱟ ᱥᱮ ᱡᱩᱫᱟᱹ ᱡᱩᱫᱟᱹ ᱠᱟᱨᱟᱢ ᱵᱟᱝ ᱨᱮ? ᱚᱠᱟ ᱫᱚ ᱢᱚᱬᱮ ᱜᱚᱴᱮᱡ ᱞᱟᱜᱟᱜᱼᱟ᱾ ᱟᱪᱪᱷᱟ, ᱚᱠᱟ ᱫᱚ ᱥᱟᱛᱴᱤ ᱞᱟᱜᱟᱜᱼᱟ᱾ ᱟᱫᱚ ᱪᱮᱫ ᱪᱮᱫ ᱠᱟᱨᱟᱢ ᱨᱮ ᱛᱤᱱᱟᱹᱜ ᱞᱟᱜᱟᱜ ᱠᱟᱱᱟ? ᱡᱟᱱᱟᱢ ᱠᱟᱨᱟᱢ ᱨᱮᱫᱚᱭ ᱢᱮᱱᱫᱟ ᱢᱚᱬᱮ ᱜᱚᱴᱮᱡ᱾ ᱟᱨ ᱚᱠᱟ ᱫᱚ ᱰᱟᱺᱜᱩᱣᱟᱹ ᱠᱟᱨᱟᱢ ᱵᱚᱱ ᱢᱮᱛᱟᱜ ᱠᱟᱱ, ᱚᱱᱟ ᱫᱚ ᱥᱟᱛᱴᱤ᱾ ᱟᱨ ᱚᱠᱟ ᱫᱚ ᱤᱭᱟᱹ ᱠᱟᱨᱟᱢ ᱠᱚ ᱢᱮᱛᱟᱜ ᱠᱟᱱᱟ ᱵᱚᱱ, ᱫᱟᱱᱟ ᱵᱟᱥᱟ ᱠᱚᱯᱟᱞ ᱠᱟᱨᱟᱢ, ᱚᱱᱟ ᱨᱮᱫᱚ ᱯᱮᱭᱟ᱾ ᱢᱚᱛᱞᱚᱵ, ᱱᱤᱭᱟᱹ ᱨᱮᱜᱮ ᱵᱩᱡᱷᱟᱹᱜ ᱠᱟᱱᱟ ᱡᱮ ᱢᱤᱢᱤᱫᱴᱮᱡ ᱠᱟᱨᱟᱢ ᱨᱮ ᱱᱚᱣᱟ ᱠᱟᱹᱣᱰᱤ ᱥᱮ ᱠᱩᱲᱤ, ᱱᱚᱣᱟ ᱫᱚ ᱡᱩᱫᱟᱹ ᱡᱩᱫᱟᱹ ᱜᱮ ᱞᱟᱜᱟᱜᱼᱟ᱾ ᱟᱨ ᱚᱱᱟ ᱤᱭᱟᱹ ᱛᱮᱜᱮ ᱠᱩᱞᱤ ᱵᱩᱡᱷᱟᱹᱣ ᱦᱩᱭᱩᱜ ᱠᱟᱱᱟ, ᱪᱮᱫᱟᱜ ᱡᱮ ᱱᱤᱛ ᱟᱞᱟᱝ ᱞᱟᱝ ᱜᱟᱞᱢᱟᱨᱟᱣ ᱠᱟᱱᱟ, ᱢᱮᱱᱠᱷᱟᱱ ᱱᱚᱣᱟ ᱟᱞᱟᱝᱟᱜ ᱜᱟᱞᱢᱟᱨᱟᱣ ᱟᱹᱰᱤ ᱟᱭᱢᱟ ᱡᱟᱭᱜᱟ ᱨᱮᱱ ᱦᱚᱲ ᱠᱚ ᱧᱮᱞᱟ ᱥᱮ ᱱᱚᱣᱟ ᱵᱟᱲᱟᱭ ᱞᱟᱹᱜᱤᱫ ᱠᱚ ᱠᱩᱨᱩᱢᱩᱴᱩᱭᱟ ᱟᱨ ᱴᱷᱤᱠ ᱱᱚᱝᱠᱟᱱ ᱠᱩᱠᱞᱤ ᱠᱚ ᱫᱚᱦᱚᱭᱟ᱾ ᱟᱨ ᱚᱱᱟ ᱤᱭᱟᱹ ᱛᱮᱜᱮ ᱥᱟᱯᱷᱟ ᱤᱫᱤ ᱦᱩᱭᱩᱜ ᱠᱟᱱᱟ᱾ ᱤᱱᱟᱹ ᱵᱟᱫ ᱟᱞᱟᱝ ᱡᱟᱦᱟᱸ ᱛᱤᱱᱟᱹᱜ ᱞᱟᱝ ᱜᱟᱞᱢᱟᱨᱟᱣ ᱟᱹᱜᱩ ᱠᱮᱫᱟ, ᱤᱱᱟᱹ ᱛᱟᱭᱱᱚᱢ ᱠᱟᱨᱟᱢ ᱨᱮᱭᱟᱜ ᱠᱟᱹᱢᱤ ᱦᱚᱨᱟ ᱠᱚᱫᱚ ᱚᱠᱟ ᱞᱮᱠᱟ ᱞᱟᱦᱟ ᱪᱟᱞᱟᱜ ᱠᱟᱱᱟ? ᱮᱱᱛᱮᱫ ᱱᱤᱛᱚᱜ ᱫᱚ ᱱᱤᱛ ᱦᱟᱹᱵᱤᱡ ᱵᱟᱞᱟᱝ ᱵᱟᱪᱷᱟᱣ ᱵᱷᱮᱜᱟᱨ ᱟᱠᱟᱫᱟ ᱡᱮ ᱚᱠᱟᱴᱟᱜ ᱠᱟᱨᱟᱢ ᱪᱮᱛᱟᱱ ᱨᱮᱞᱟᱝ ᱜᱟᱞᱢᱟᱨᱟᱣ ᱠᱟᱱᱟ᱾ ᱦᱮᱸ, ᱛᱚ ᱚᱱᱟ ᱦᱚᱸ ᱵᱟᱞᱟᱝ ᱵᱟᱪᱷᱟᱣ ᱵᱷᱮᱜᱟᱨ ᱠᱟᱫᱟ᱾ ᱚᱱᱟ ᱫᱚ ᱵᱟᱞᱟᱝ ᱵᱟᱪᱷᱟᱣ ᱩᱰᱩᱠ ᱠᱟᱫᱟ᱾ ᱦᱮᱸ, ᱟᱫᱚ ᱯᱟᱥᱮᱡ ᱠᱷᱟᱱ ᱡᱚᱛᱚ ᱠᱟᱨᱟᱢ ᱜᱮ ᱢᱤᱫ ᱞᱮᱠᱟ ᱜᱮ ᱪᱟᱞᱟᱜᱼᱟ, ᱛᱷᱚᱲᱟ ᱜᱟᱱ ᱦᱟᱱᱛᱮ ᱱᱟᱛᱮᱜᱼᱟ᱾ ᱱᱚᱣᱟ ᱦᱩᱭ ᱫᱟᱲᱮᱭᱟᱜᱼᱟ᱾ ᱤᱱᱟᱹ ᱯᱮᱭᱟ, ᱯᱮ ᱨᱚᱠᱚᱢ ᱡᱤᱱᱤᱥ ᱢᱚᱫᱽᱫᱷᱮ ᱨᱮ ᱟᱨᱦᱚᱸ ᱚᱠᱟ ᱫᱚ ᱩᱱᱟᱹᱜ ᱠᱟᱨᱟᱢ ᱡᱚᱛᱚ ᱜᱮ ᱟᱞᱟᱜᱽ ᱟᱞᱟᱜᱽ ᱜᱮ᱾ ᱛᱚ ᱢᱤᱫᱴᱮᱡ ᱠᱟᱨᱟᱢ, ᱚᱱᱟ ᱢᱚᱨᱟ ᱠᱟᱨᱟᱢ, ᱚᱱᱟ ᱛᱷᱚᱲᱟ ᱞᱟᱭᱤᱱ ᱫᱚᱥᱨᱟᱜ ᱠᱟᱱᱟ᱾ ᱡᱩᱫᱟᱹ ᱜᱮᱭᱟ᱾ ᱦᱮᱸ, ᱵᱟᱠᱷᱟᱡ ᱫᱚ ᱚᱱᱟ ᱠᱚ ᱠᱟᱨᱟᱢ ᱫᱚ ᱡᱚᱛᱚ ᱢᱤᱫ ᱥᱮᱫ ᱜᱮ ᱪᱟᱞᱟᱜ ᱠᱟᱱᱟ᱾ ᱵᱚᱞᱮ ᱢᱤᱫ ᱨᱟᱫᱟ᱾ ᱮᱠᱟᱞᱛᱮ ᱵᱟᱝ ᱡᱩᱨᱤᱜ ᱨᱮᱦᱚᱸ, ᱦᱮᱸ, ᱵᱚᱞᱮ ᱛᱷᱚᱲᱟ ᱜᱟᱱ ᱫᱚ ᱯᱟᱱᱛᱮ ᱧᱚᱜᱚᱜ ᱜᱮᱭᱟ᱾ ᱦᱮᱸ, ᱯᱟᱱᱛᱮ ᱜᱮᱭᱟ᱾ ᱦᱮᱸ᱾ ᱟᱨ ᱚᱱᱟᱴᱟᱜ ᱫᱚ ᱛᱷᱚᱲᱟ ᱚᱱᱟᱴᱟᱜ ᱠᱷᱚᱡ ᱥᱟᱢᱟᱱᱱᱚ ᱵᱷᱮᱜᱟᱨᱚᱜ ᱠᱟᱱᱟ᱾ ᱚᱱᱟ ᱦᱚᱸ ᱤᱱᱟᱹ ᱞᱟᱭ ᱫᱷᱟᱨᱮ ᱨᱮ᱾ ᱦᱮᱸ, ᱱᱚᱜᱼᱚᱭ ᱠᱟᱨᱟᱢ ᱢᱟ ᱟᱹᱰᱤ ᱞᱮᱠᱟᱱ ᱠᱟᱨᱟᱢ ᱪᱮᱛᱟᱱ ᱨᱮᱞᱟᱝ ᱜᱟᱞᱢᱟᱨᱟᱣ ᱠᱟᱱᱟ᱾ ᱢᱮᱱᱠᱷᱟᱱ ᱱᱤᱛ ᱠᱟᱛᱮ ᱟᱢ ᱚᱠᱟ ᱦᱤᱞᱳᱜ ᱠᱷᱚᱱ ᱱᱚᱣᱟ ᱠᱟᱨᱟᱢ ᱵᱤᱱᱛᱤᱢ ᱵᱤᱱᱛᱤ ᱟᱹᱜᱩᱭᱮᱫ ᱠᱟᱱ ᱛᱟᱵᱚᱱᱟ, ᱡᱟᱹᱥᱛᱤ ᱠᱷᱟᱱ ᱡᱟᱹᱥᱛᱤ ᱚᱠᱟᱴᱟᱜ ᱠᱟᱨᱟᱢ ᱨᱮ ᱟᱢᱮᱢ ᱪᱟᱞᱟᱣ ᱟᱠᱟᱱ ᱛᱟᱵᱚᱱᱟ? ᱡᱟᱱᱟᱢ ᱠᱟᱨᱟᱢ ᱦᱚᱧ ᱠᱟᱹᱢᱤ ᱠᱮᱫᱟ, ᱢᱚᱨᱟ ᱠᱟᱨᱟᱢ ᱦᱚᱧ ᱠᱟᱹᱢᱤ ᱠᱮᱫᱟ, ᱫᱷᱚᱨᱚᱢ ᱠᱟᱨᱟᱢ ᱢᱮᱱᱛᱮ ᱦᱚᱧ ᱠᱟᱹᱢᱤ ᱠᱮᱫᱟ᱾ ᱟᱫᱚ ᱟᱹᱰᱤ ᱟᱭᱢᱟ ᱡᱟᱭᱜᱟ ᱨᱮᱜᱮ ᱧᱮᱞᱚᱜᱚᱜ ᱠᱟᱱᱟ ᱡᱮ ᱠᱟᱨᱟᱢ ᱫᱚ ᱵᱟᱝ ᱦᱩᱭᱩᱜ ᱠᱟᱱᱟ᱾ ᱠᱟᱨᱟᱢ ᱵᱤᱱᱛᱤ ᱩᱪᱷᱩᱭ ᱛᱤᱱᱟᱹᱜ ᱜᱟᱱ ᱡᱟᱹᱨᱩᱲᱟ ᱥᱮ ᱯᱚᱨᱦᱚᱱᱟ ᱢᱮᱱᱟᱜᱼᱟ? ᱚᱱᱟ ᱫᱚ ᱮᱱᱛᱮᱫ ᱡᱟᱹᱨᱩᱲ ᱜᱮᱭᱟ ᱟᱨ ᱯᱚᱨᱦᱚ ᱧᱟᱢᱚᱜ ᱜᱮᱭᱟ᱾ ᱦᱮᱸ, ᱟᱫᱚ ᱚᱱᱟᱜᱮ ᱛᱷᱚᱲᱟ ᱞᱟᱹᱭ ᱵᱩᱡᱷᱟᱹᱣ ᱞᱮᱠᱷᱟᱱ, ᱪᱮᱫᱟᱜ ᱡᱮ ᱵᱟᱹᱭ ᱵᱟᱹᱭᱛᱮ ᱟᱫᱚᱜ ᱠᱟᱱ ᱛᱟᱵᱚᱱᱟ᱾ ᱟᱵᱚ ᱡᱮ ᱟᱛᱳ ᱥᱩᱫᱷᱟᱹᱨ ᱨᱮᱵᱚᱱ ᱠᱟᱨᱟᱢ ᱞᱮᱠᱷᱟᱡ, ᱫᱷᱚᱨᱚᱢ ᱠᱟᱨᱟᱢ ᱥᱮ ᱢᱤᱫᱴᱮᱡ ᱢᱟᱜ ᱢᱚᱬᱮ ᱠᱟᱨᱟᱢ ᱥᱮ ᱢᱤᱫᱴᱮᱡ ᱪᱮᱫ ᱠᱟᱨᱟᱢ ᱛᱮᱵᱚᱱ ᱧᱩᱛᱩᱢ ᱠᱮᱫᱟ, ᱟᱫᱚ ᱚᱱᱟ ᱫᱚ ᱚᱱᱟ ᱟᱛᱳ ᱨᱮᱱᱟᱜ ᱞᱚᱠᱠᱷᱤ ᱫᱟᱱᱟ ᱫᱚ ᱥᱟᱨ ᱥᱟᱜᱮᱱᱚᱜ ᱠᱟᱱᱟ᱾ ᱚᱱᱟ ᱟᱛᱳ ᱨᱮᱱᱟᱜ ᱫᱚ ᱚᱱ ᱫᱷᱚᱱ ᱫᱟᱱᱟ ᱴᱟᱠᱟ ᱯᱚᱭᱥᱟ ᱠᱩᱞᱟᱹᱜ ᱠᱟᱱᱟ᱾ ᱚᱱᱟ ᱟᱛᱳ ᱨᱮᱱ ᱠᱩᱲᱤ ᱜᱤᱫᱽᱨᱟᱹ ᱫᱚ ᱵᱟᱠᱚ ᱢᱟᱨᱮᱜ ᱠᱟᱱᱟ, ᱟᱹᱭᱠᱟᱹᱜ ᱠᱟᱱᱟ ᱠᱚ᱾ ᱩᱱᱟᱹᱜ ᱢᱟᱨᱟᱝ ᱯᱚᱨᱦᱚ ᱚᱱᱟᱨᱮ ᱨᱚᱲ ᱫᱟ᱾ ᱢᱚᱛᱞᱚᱵ, ᱠᱟᱨᱟᱢ ᱩᱪᱩᱭ ᱫᱚ ᱟᱹᱰᱤ ᱜᱮ ᱜᱟᱱᱚᱜ ᱜᱮᱭᱟ, ᱜᱟᱱᱚᱜ ᱜᱮᱭᱟ᱾ ᱡᱟᱹᱨᱩᱲᱟᱜ ᱠᱟᱱᱟ᱾ ᱜᱟᱱ ᱢᱟ ᱜᱟᱱ ᱠᱟᱱ ᱜᱮᱭᱟ, ᱢᱮᱱᱠᱷᱟᱱ ᱟᱹᱰᱤ ᱡᱟᱹᱨᱩᱲᱟᱜ ᱠᱟᱱᱟ᱾ ᱟᱹᱰᱤ ᱡᱟᱹᱨᱩᱲ᱾ ᱟᱛᱳ ᱨᱮᱭᱟᱜ ᱯᱚᱨᱦᱚ ᱟᱱᱟᱜ ᱥᱟᱶ ᱥᱚᱸᱜᱮ ᱛᱮ ᱟᱛᱳ ᱨᱮ ᱛᱤᱱᱟᱹᱜ ᱜᱷᱟᱨᱚᱸᱡᱽ ᱢᱮᱱᱟᱜᱼᱟ, ᱡᱚᱛᱚ ᱦᱚᱲᱟᱜ ᱜᱮ ᱱᱚᱣᱟ ᱨᱮᱫᱚ ᱯᱚᱨᱦᱚ ᱟᱱᱟᱜ ᱢᱮᱱᱟᱜᱼᱟ᱾ ᱯᱚᱨᱦᱚ ᱵᱚᱱ ᱧᱟᱢᱟ᱾ ᱟᱛᱳ ᱨᱮᱱ ᱛᱤᱱᱟᱹᱜ ᱟᱵᱚ ᱢᱮᱱᱟᱜ ᱵᱚᱱᱟ, ᱯᱚᱨᱦᱚ ᱫᱚᱵᱚᱱ ᱧᱟᱢ ᱜᱮᱭᱟ᱾ ᱟᱨ ᱱᱚᱣᱟ ᱯᱚᱨᱦᱚ ᱫᱚ ᱡᱚᱛᱚ ᱦᱚᱲᱟᱜ ᱠᱟᱱᱟ᱾ ᱟᱫᱚ ᱯᱟᱹᱦᱤᱞ ᱨᱮ ᱢᱤᱫᱴᱮᱡ ᱜᱟᱞᱢᱟᱨᱟᱣ ᱛᱷᱚᱲᱟ ᱜᱟᱱ ᱞᱟᱝ ᱦᱤᱲᱤᱧ ᱦᱚᱴᱚ ᱠᱟᱫᱟ᱾ ᱟᱪᱪᱷᱟ᱾ ᱮᱠᱫᱚᱢ ᱥᱚᱡᱷᱮ ᱠᱟᱨᱟᱢ ᱨᱮᱞᱟᱝ ᱦᱮᱡ ᱟᱠᱟᱱᱟ, ᱢᱮᱱᱠᱷᱟᱱ ᱱᱚᱜᱼᱚᱭ ᱡᱮ ᱟᱵᱚᱣᱟᱜ ᱯᱟᱹᱞ ᱯᱚᱨᱚᱵᱽ ᱢᱮᱱᱟᱜ ᱛᱟᱵᱚᱱᱟ, ᱯᱟᱹᱞ ᱯᱚᱨᱚᱵᱽ ᱨᱮ ᱢᱤᱢᱤᱫᱴᱮᱡ ᱤᱛᱤᱦᱟᱥ ᱢᱮᱱᱟᱜ ᱛᱟᱵᱚᱱᱟ᱾ ᱟᱫᱚ ᱚᱱᱟ ᱤᱛᱤᱦᱟᱥ ᱞᱮᱠᱟ ᱛᱮᱜᱮ ᱟᱵᱚ ᱱᱚᱣᱟ ᱠᱚ ᱯᱟᱹᱞ ᱯᱚᱨᱚᱵᱽ ᱟᱵᱚ ᱵᱚᱱ ᱢᱟᱱᱟᱣ ᱟᱹᱜᱩᱭᱮᱫ ᱠᱟᱱᱟ᱾ ᱟᱫᱚ ᱱᱚᱜᱼᱚ ᱱᱚᱰᱮ ᱜᱮ ᱢᱤᱫᱴᱮᱡ ᱵᱟᱰᱟᱭ ᱡᱚᱝ ᱨᱮᱭᱟᱜ ᱡᱮ ᱥᱚᱨᱦᱟᱭ ᱫᱚ ᱚᱱᱟ ᱨᱮᱭᱟᱜ ᱦᱚᱸ ᱢᱤᱫᱴᱮᱡ ᱱᱟᱜᱟᱢ ᱢᱮᱱᱟᱜᱼᱟ, ᱟᱨ ᱚᱱᱟ ᱤᱭᱟᱹ ᱛᱮᱜᱮ ᱛᱮᱦᱮᱧ ᱟᱵᱚ ᱵᱚᱱ ᱥᱚᱨᱦᱟᱭᱚᱜ ᱠᱟᱱᱟ᱾ ᱢᱮᱱᱠᱷᱟᱱ ᱯᱟᱹᱦᱤᱞᱟᱜ ᱥᱚᱨᱦᱟᱭ ᱟᱨ ᱱᱤᱛᱟᱜ ᱥᱚᱨᱦᱟᱭ ᱫᱚ ᱟᱹᱰᱤ ᱢᱟᱨᱟᱝ ᱟᱱᱛᱟᱨ ᱢᱮᱱᱟᱜᱼᱟ, ᱵᱟᱝ ᱯᱟᱱᱛᱮᱜᱼᱟ᱾ ᱢᱮᱱᱠᱷᱟᱱ ᱛᱮᱦᱮᱧ ᱫᱚ ᱥᱚᱨᱦᱟᱭ ᱥᱮ ᱵᱟᱦᱟ ᱟᱨ ᱥᱮ ᱮᱴᱟᱜ ᱮᱴᱟᱜ ᱠᱚᱨᱮᱱᱟᱜ ᱫᱚ ᱵᱟᱞᱟᱝ ᱜᱟᱞᱢᱟᱨᱟᱣ ᱠᱟᱱᱟ᱾ ᱛᱮᱦᱮᱧ ᱫᱚ ᱟᱞᱟᱝ ᱜᱟᱞᱢᱟᱨᱟᱜ ᱠᱟᱱᱟ ᱡᱮ ᱠᱟᱨᱟᱢ ᱤᱫᱤ ᱠᱟᱛᱮ᱾ ᱠᱟᱨᱟᱢ ᱫᱚ ᱚᱠᱟ ᱞᱮᱠᱟᱨᱮ ᱮᱦᱚᱵ ᱟᱠᱟᱱᱟ? ᱵᱚᱞᱮ ᱱᱚᱣᱟ ᱨᱮᱭᱟᱜ ᱤᱛᱤᱦᱟᱥ ᱪᱮᱫ ᱠᱟᱱᱟ? ᱠᱟᱨᱟᱢ ᱫᱚ ᱚᱠᱟ ᱞᱮᱠᱟᱛᱮ ᱮᱦᱚᱵ ᱟᱠᱟᱱᱟ? ᱠᱟᱨᱟᱢ ᱫᱚ ᱮᱦᱚᱵ ᱟᱠᱟᱱᱟ ᱡᱟᱞᱟ ᱫᱟᱹᱨᱭᱟᱹ ᱫᱟᱜ ᱪᱮᱛᱟᱱ ᱨᱮ ᱴᱷᱟᱹᱠᱩᱨ ᱡᱤ ᱟᱨ ᱴᱷᱟᱹᱠᱨᱟᱹᱱ ᱡᱤᱭᱟᱜ, ᱴᱷᱟᱹᱠᱩᱨ ᱡᱤᱭᱟᱜ ᱵᱚᱦᱚᱜ ᱩᱵ, ᱴᱷᱟᱹᱠᱨᱟᱹᱱ ᱡᱤᱭᱟᱜ ᱵᱚᱦᱚᱜ ᱩᱵ ᱟᱥᱤᱨᱵᱟᱫ ᱟᱫᱟ ᱠᱤᱱ, ᱵᱚᱨ ᱟᱫᱟ ᱠᱤᱱ ᱟᱨ ᱡᱟᱞᱟ ᱫᱟᱹᱨᱭᱟᱹ ᱫᱟᱜ ᱨᱮ ᱠᱮᱫᱟ᱾ ᱱᱚᱣᱟ ᱫᱚ ᱠᱟᱨᱟᱢ᱾ ᱟᱨ ᱱᱚᱜᱼᱚ ᱱᱚᱣᱟ ᱨᱟᱢᱟ ᱨᱮᱱᱟᱜ ᱵᱚᱞᱮ ᱪᱤᱱᱦᱟᱹ, ᱚᱱᱟ ᱫᱚ ᱠᱟᱨᱟᱢ ᱢᱮᱱᱛᱮ, ᱟᱨ ᱵᱚᱦᱚᱜ ᱨᱮᱱᱟᱜ ᱪᱤᱱᱦᱟᱹ, ᱚᱱᱟ ᱩᱵ, ᱚᱱᱟ ᱫᱚ ᱥᱤᱨᱟᱹᱢ ᱫᱟᱹᱸᱫᱤ᱾ ᱚᱱᱟ ᱠᱤᱱ ᱟᱥᱤᱨᱵᱟᱫ ᱟᱫᱟ ᱟᱨ ᱡᱟᱞᱟ ᱫᱟᱹᱨᱭᱟᱹ ᱫᱟᱜ ᱨᱮ ᱪᱮᱛᱟᱱ ᱨᱮᱠᱤᱱ ᱫᱚᱦᱚ ᱠᱟᱫᱟ᱾ ᱥᱮᱭᱟᱞᱚᱢ ᱦᱟᱱᱛᱮ ᱱᱟᱛᱮ ᱠᱷᱚᱡ ᱦᱚᱭ ᱪᱟᱞᱟᱜ ᱠᱟᱱᱟ, ᱪᱮᱠᱟᱜ ᱠᱟᱱᱟ, ᱚᱱᱟᱨᱮ ᱛᱚᱞᱚᱜ ᱠᱟᱱᱟ᱾ ᱟᱫᱚ ᱵᱟᱹᱭ ᱵᱟᱹᱭᱛᱮ ᱡᱟᱱᱟᱢ ᱨᱟᱠᱟᱵ ᱞᱮᱱᱟ ᱠᱟᱨᱟᱢ᱾ ᱟᱨ ᱥᱤᱨᱟᱹᱢ ᱫᱟᱹᱸᱫᱤ ᱞᱮᱱᱟ, ᱥᱤᱨᱟᱹᱢ ᱫᱟᱹᱸᱫᱤ ᱨᱮᱜᱮ ᱠᱟᱨᱟᱢ ᱡᱟᱱᱟᱢ ᱮᱱᱟ᱾ ᱟᱨ ᱠᱟᱨᱟᱢ ᱪᱮᱛᱟᱱ ᱨᱮ ᱵᱟᱨᱭᱟ ᱴᱷᱟᱹᱠᱩᱨ ᱟᱨ ᱴᱷᱟᱹᱠᱨᱟᱹᱱ ᱦᱟᱸᱥ ᱦᱟᱸᱥᱤ ᱪᱮᱬᱮ ᱠᱤᱱ ᱥᱤᱨᱡᱚᱱ ᱠᱟᱫ ᱠᱤᱱᱟ᱾ ᱟᱫᱚ ᱮᱱᱛᱮ ᱟᱨ ᱚᱱᱟ ᱟᱭᱢᱟ ᱟᱭᱢᱟ ᱜᱚᱞᱯᱚ ᱚᱸᱰᱮ᱾ ᱟᱫᱚ ᱚᱱᱟ ᱡᱤᱱᱤᱥ ᱩᱱᱠᱤᱱ ᱠᱤᱱ ᱥᱤᱨᱡᱚᱱ ᱮᱱ ᱠᱷᱟᱱ, ᱚᱱᱟ ᱠᱟᱨᱟᱢ ᱨᱮᱜᱮ ᱠᱤᱱ ᱟᱵᱚᱜᱼᱟ᱾ ᱴᱷᱟᱹᱠᱩᱨᱡᱤᱭᱟᱜ ᱵᱚᱦᱚᱜ ᱨᱮ, ᱥᱤᱵᱟᱜ ᱵᱚᱦᱚᱜ ᱨᱮ ᱟᱵ ᱵᱷᱟᱜᱟᱲ ᱠᱟᱛᱮ ᱦᱟᱱᱟ ᱠᱟᱨᱟᱢ ᱫᱟᱨᱮ ᱠᱤᱱ ᱪᱟᱞᱟᱜᱼᱟ, ᱚᱸᱰᱮ ᱠᱤᱱ ᱟᱵᱚᱜᱼᱟ᱾ ᱟᱨ ᱚᱸᱰᱮ ᱟᱵ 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 ᱛᱮ, ᱟᱨ ᱩᱱᱤᱭᱟᱜ ᱴᱷᱟᱹᱠᱩᱨᱤᱭᱟᱜ ᱥᱤᱵ ᱢᱟᱦᱟᱫᱮᱵᱟᱜ ᱵᱚᱦᱚᱜ ᱨᱮ ᱟᱵ ᱟᱵ ᱛᱮ ᱠᱤᱱ ᱤᱡ ᱯᱩᱸᱰ ᱪᱟᱵᱟ ᱠᱮᱫᱟ᱾ ᱩᱱᱤ ᱦᱚᱸᱭ ᱫᱷᱟᱱᱫᱟ ᱞᱮᱫᱟ ᱡᱮ ᱤᱧ ᱢᱟ ᱵᱮᱱ ᱤᱡ ᱯᱩᱸᱰ ᱪᱟᱵᱟᱭᱮᱫᱤᱧ, ᱟᱫᱚ ᱪᱮᱫ ᱯᱚᱨᱦᱚᱧ ᱧᱟᱢᱟ? ᱡᱟᱦᱟᱸ ᱛᱤᱥ ᱢᱟᱱᱣᱟ ᱠᱚ ᱦᱩᱭ ᱞᱮᱱᱠᱷᱟᱱ ᱟᱢ ᱫᱚ ᱫᱟᱜ ᱛᱚᱣᱟ ᱛᱮᱠᱚ ᱯᱩᱸᱰ ᱢᱮᱭᱟ᱾ ᱱᱤᱛ ᱟᱹᱞᱤᱧ ᱞᱤᱧ ᱤᱡ ᱯᱩᱸᱰᱮᱫ ᱢᱮᱭᱟ, ᱛᱟᱭᱚᱢ ᱛᱮ ᱟᱢ ᱦᱚᱸᱢ ᱫᱟᱜ ᱛᱚᱣᱟ ᱠᱚ ᱫᱩᱞ ᱟᱢᱟ ᱟᱨ ᱚᱱᱠᱟ ᱜᱮᱢ ᱯᱩᱸᱰᱚᱜᱼᱟ᱾ ᱟᱫᱚ ᱚᱱᱮ ᱚᱱᱠᱟ ᱠᱟᱛᱷᱟ ᱩᱱᱠᱤᱱᱟᱜ ᱜᱚᱞᱯᱚ᱾ ᱟᱫᱚ ᱚᱱᱟ ᱠᱟᱨᱟᱢ ᱪᱮᱛᱟᱱ ᱨᱮᱜᱮ ᱚᱱᱟ ᱥᱤᱨᱟᱹᱢ ᱫᱟᱹᱫᱷᱤ ᱨᱮᱱᱟᱜ ᱤᱭᱟᱹ ᱛᱮᱫ ᱠᱤᱱ ᱠᱩᱴᱨᱟᱹᱭᱟ ᱟᱨ ᱚᱸᱰᱮ ᱠᱤᱱ ᱛᱩᱠᱟᱹ ᱵᱤᱞᱤᱭᱟ᱾ ᱟᱨ ᱚᱱᱟ ᱛᱩᱠᱟᱹ ᱵᱤᱞᱤ ᱠᱟᱛᱮ ᱡᱮ ᱞᱤᱴᱟᱹ ᱢᱟᱨᱟᱝ ᱵᱩᱨᱩ ᱠᱤᱱ ᱦᱚᱦᱚ ᱟᱫᱮᱭᱟ ᱟᱨ ᱩᱱᱤ ᱜᱮ ᱚᱱᱟᱭ ᱡᱚᱜᱟᱣ ᱡᱚᱛᱚᱱᱮᱫ ᱛᱟᱦᱮᱱᱟ᱾ ᱟᱫᱚ ᱚᱱᱟ ᱡᱚᱜᱟᱣ ᱡᱚᱛᱚᱱ, ᱡᱚᱜᱟᱣ ᱡᱚᱛᱚᱱ ᱛᱮ ᱚᱱᱟ ᱵᱤᱞᱤ ᱫᱚ ᱵᱟᱹᱭ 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 ᱛᱮ ᱪᱚᱴᱟᱜ ᱮᱱᱟ᱾ ᱥᱚᱨᱜᱮ ᱯᱩᱨᱤ ᱨᱟᱠᱟᱵ ᱮᱱᱟ ᱴᱷᱟᱹᱠᱩᱨ ᱟᱨ ᱴᱷᱟᱹᱠᱨᱟᱹᱱ ᱴᱷᱮᱡ ᱢᱟᱨᱟᱝ ᱵᱩᱨᱩ᱾ ᱫᱟ, ᱩᱱᱠᱤᱱ ᱪᱮᱬᱮ ᱵᱤᱞᱤ ᱫᱚᱧ ᱡᱚᱜᱟᱣ ᱠᱮᱫᱟ ᱟᱨ ᱟᱵᱮᱱ ᱵᱮᱱ ᱦᱩᱠᱩᱢ ᱟᱹᱫᱤᱧ ᱛᱟᱦᱮᱱᱟ, ᱟᱨ ᱚᱱᱟ ᱵᱤᱞᱤ ᱫᱚ ᱪᱚᱴᱟᱜ ᱮᱱᱟ, ᱵᱟᱨᱭᱟ ᱢᱟᱱᱣᱟ ᱠᱤᱱ ᱡᱟᱱᱟᱢ ᱮᱱᱟ᱾ ᱟᱨ ᱩᱱᱠᱤᱱ ᱢᱟᱱᱣᱟ ᱫᱚ ᱪᱮᱫ ᱮᱢ ᱧᱩᱛᱩᱢᱮᱫ ᱠᱤᱱᱟᱹ ᱵᱮᱱ, ᱪᱮᱫ ᱵᱮᱱ ᱪᱤᱠᱟᱹ? ᱟᱫᱚ ᱩᱱᱠᱤᱱ ᱠᱤᱱ ᱢᱮᱱ ᱮᱫᱟ ᱮᱱᱛᱮ, ᱵᱩᱜᱤ ᱴᱷᱟᱹᱠᱩᱨᱮᱢ ᱟᱥᱤᱨᱵᱟᱫᱽ ᱟᱱᱛᱮ, ᱵᱩᱜᱤ ᱴᱷᱟᱹᱠᱩᱨᱮᱢ ᱵᱚᱨᱚᱱ ᱟᱱᱛᱮ ᱦᱟᱸᱥ ᱦᱟᱸᱥᱤ ᱪᱮᱬᱮ ᱵᱤᱞᱤ ᱠᱷᱚᱱ ᱢᱟᱱᱣᱟ ᱠᱤᱱ ᱡᱟᱱᱟᱢ ᱮᱱᱟ᱾ ᱪᱤᱞᱤ ᱪᱤᱞᱤ ᱞᱟᱝ ᱧᱩᱢ ᱠᱤᱱᱟ, ᱪᱤᱞᱤ ᱪᱤᱞᱤ ᱞᱟᱝ ᱧᱩᱛᱩᱢ ᱠᱤᱱᱟ? ᱱᱩᱠᱤᱱ ᱢᱟᱱᱣᱟ ᱫᱚ ᱵᱩᱰᱟᱹ ᱟᱨ ᱵᱩᱰᱷᱤ ᱞᱟᱝ ᱧᱩᱛᱩᱢ ᱠᱤᱱᱟ ᱯᱨᱚᱛᱷᱚᱢ ᱨᱮᱫᱚ ᱚᱱᱟ᱾ ᱛᱟᱨᱯᱚᱨᱮ ᱯᱤᱞᱪᱩ ᱦᱟᱲᱟᱢ, ᱯᱤᱞᱪᱩ ᱵᱩᱲᱦᱤ᱾ ᱤᱥᱟᱹᱭ ᱦᱚᱲ ᱥᱮᱫ ᱠᱷᱚᱡ ᱫᱚ ᱟᱫᱟᱢ ᱟᱨ ᱦᱟᱣᱟ, ᱤᱱᱠᱤᱱᱟᱜ ᱜᱮ ᱟᱢᱟᱜ ᱥᱮ ᱠᱟᱛᱷᱟ᱾ ᱟᱨ ᱫᱷᱚᱨᱚᱢ ᱠᱚᱨᱮᱱᱟᱜ ᱟᱨ ᱡᱩᱫᱤ ᱫᱷᱚᱨᱚᱢ ᱟᱹᱜᱩ ᱞᱮᱠᱷᱟᱱ, ᱡᱚᱛᱚ ᱫᱷᱚᱨᱚᱢ ᱨᱮᱜᱮ ᱚᱱᱟ ᱫᱚ ᱡᱩᱫᱟᱹ ᱡᱩᱫᱟᱹ ᱧᱩᱛᱩᱢ ᱢᱮᱱᱟᱜᱼᱟ᱾ ᱧᱩᱛᱩᱢ ᱢᱮᱱᱟᱜᱼᱟ᱾ ᱦᱳᱭ᱾ ᱟᱫᱚ ᱚᱱᱮ ᱚᱱᱠᱟ ᱞᱮᱠᱟᱨᱮ ᱱᱚᱣᱟ ᱫᱚ, ᱟᱫᱚ ᱛᱚᱵᱮ ᱱᱚᱜᱼᱚ ᱱᱚᱰᱮ ᱢᱤᱫᱴᱮᱡ ᱵᱟᱰᱟᱭ ᱡᱚᱝ ᱨᱮᱭᱟᱜ, ᱟᱪᱪᱷᱟ᱾ ᱡᱟᱦᱟᱸ ᱫᱚ ᱦᱩᱭᱩᱜ ᱠᱟᱱᱟ, ᱚᱸᱰᱮ ᱥᱤᱵ ᱮᱢ ᱧᱩᱢ ᱛᱟᱞᱟ ᱠᱮᱫᱮᱭᱟ᱾ ᱢᱤᱫ ᱞᱮᱠᱟᱛᱮ ᱡᱩᱫᱤ ᱟᱵᱚ ᱵᱚᱱ ᱢᱮᱱᱟ, ᱟᱵᱚ ᱫᱚ ᱡᱟᱦᱮᱨ ᱵᱚᱸᱜᱟ ᱥᱟᱱᱛᱟᱞ ᱠᱟᱱᱟ ᱵᱚᱱ, ᱢᱮᱱᱠᱷᱟᱱ ᱡᱟᱦᱮᱨ ᱵᱚᱸᱜᱟ ᱥᱟᱱᱛᱟᱞ ᱨᱮᱱ ᱫᱚ ᱥᱤᱵ ᱫᱚ ᱪᱤᱠᱟᱛᱮᱭ ᱦᱮᱡ ᱮᱱᱟ? ᱩᱱᱤ ᱢᱟ ᱞᱟᱹᱭᱟᱹᱜ ᱠᱟᱱᱟ ᱡᱮ ᱚᱱᱟ ᱫᱚ ᱦᱤᱱᱫᱩ ᱠᱚᱨᱮᱱ ᱠᱟᱱᱟᱭ, ᱢᱮᱱᱠᱷᱟᱱ ᱡᱟᱦᱮᱨ ᱵᱚᱸᱜᱟ ᱥᱟᱱᱛᱟᱞ ᱨᱮᱱ ᱫᱚ ᱪᱤᱠᱟᱛᱮ ᱦᱩᱭᱱᱟ ᱩᱱᱤ ᱫᱚ? ᱯᱨᱚᱛᱷᱚᱢ ᱥᱨᱤᱥᱴᱤ ᱨᱮᱫᱚ ᱛᱚ ᱚᱱᱟᱭ ᱨᱚᱲ ᱮᱫᱟ ᱮᱱᱛᱮ, ᱟᱫᱚ ᱛᱤᱱᱟᱹᱜ ᱫᱷᱟᱹᱵᱤᱡ ᱠᱟᱱᱟ ᱚᱱᱟᱴᱟᱜ ᱫᱚ᱾ ᱮᱱᱛᱮ ᱟᱨ ᱱᱚᱰᱮ ᱡᱟᱦᱟᱸ ᱜᱟᱞᱢᱟᱨᱟᱣ ᱨᱟᱠᱟᱵᱚᱜ ᱠᱟᱱ, ᱟᱨ ᱥᱮ ᱢᱤᱫ ᱵᱟᱨ ᱠᱟᱨᱟᱢ ᱵᱤᱱᱛᱤ ᱯᱩᱛᱷᱤ ᱠᱚᱨᱮ ᱦᱚᱸ ᱱᱚᱝᱠᱟ ᱧᱟᱢᱚᱜ ᱠᱟᱱᱟ, ᱢᱮᱱᱠᱷᱟᱱ ᱡᱟᱦᱟᱸᱭ ᱠᱚ ᱚᱞ ᱟᱠᱟᱫᱟ ᱩᱱᱠᱩ ᱥᱚᱸᱜᱮ ᱧᱟᱯᱟᱢ ᱵᱟᱝ ᱦᱩᱭ ᱠᱟᱱ ᱛᱮ ᱱᱚᱣᱟ ᱠᱩᱠᱞᱤ ᱫᱚᱦᱚ ᱵᱟᱝ ᱦᱩᱭ ᱠᱟᱱᱟ᱾ ᱢᱮᱱᱠᱷᱟᱱ ᱛᱤᱦᱤᱧ ᱱᱚᱣᱟ ᱨᱚᱲ ᱨᱟᱠᱟᱵ ᱮᱱᱛᱮ ᱛᱷᱚᱲᱟ ᱜᱟᱱ ᱧᱮᱧᱮᱞᱤᱭᱟᱹ ᱠᱚᱦᱚᱸ ᱱᱚᱣᱟ ᱠᱚ ᱠᱩᱞᱤ ᱛᱟᱦᱮᱱ ᱛᱟᱠᱚᱣᱟ᱾ ᱮᱱᱟᱱ ᱨᱮ ᱴᱷᱟᱹᱠᱩᱨ ᱟᱨ ᱴᱷᱟᱹᱠᱨᱟᱹᱱ ᱠᱤᱱ ᱥᱨᱤᱥᱴᱤ ᱞᱮᱫᱮᱭᱟ ᱵᱚᱞᱮ, ᱟᱨ ᱥᱤᱵ ᱠᱤᱱ ᱧᱩᱛᱩᱢ ᱠᱮᱫᱮᱭᱟ ᱟᱨ ᱯᱟᱨᱵᱚᱛᱤ ᱠᱤᱱ ᱧᱩᱛᱩᱢ ᱠᱮᱫᱮᱭᱟ᱾ ᱥᱨᱤᱥᱴᱤ ᱚᱵᱚᱛᱟᱨ ᱨᱮ ᱧᱩᱛᱩᱢ ᱞᱮᱫ ᱠᱤᱱᱟ᱾ ᱟᱨ ᱩᱱᱤ ᱫᱚ ᱯᱟᱛᱟᱞ ᱠᱤᱱ ᱠᱩᱞ ᱠᱮᱫ ᱠᱤᱱᱟ, ᱵᱚᱦᱚᱜ ᱛᱮᱫ ᱠᱤᱱ ᱧᱮᱞ ᱦᱚᱪᱚ ᱠᱮᱫᱟ᱾ ᱟᱫᱚ ᱚᱸᱰᱮ ᱫᱚ ᱥᱤᱵ ᱢᱮᱱ ᱛᱮᱜᱮ ᱠᱤᱱ, ᱟᱡ ᱠᱟᱱ ᱜᱮᱭᱟᱭ, ᱴᱷᱟᱹᱠᱩᱨ ᱠᱟᱱ ᱜᱮᱭᱟᱭ, ᱴᱷᱟᱹᱠᱩᱨ ᱜᱮ ᱥᱤᱧ ᱪᱟᱸᱫᱚ ᱨᱩᱯᱮ ᱫᱷᱟᱨᱚᱱᱚᱜᱼᱟ, ᱴᱷᱟᱹᱠᱨᱟᱹᱱ ᱜᱮ ᱧᱤᱫᱟᱹ ᱪᱟᱸᱫᱚ ᱨᱩᱯᱮ ᱫᱷᱟᱨᱚᱱᱚᱜᱼᱟ᱾ ᱡᱮ ᱴᱷᱟᱹᱠᱩᱨ ᱜᱮ ᱥᱤᱵ ᱨᱩᱯᱮ ᱫᱷᱟᱨᱚᱱᱚᱜᱼᱟ, ᱴᱷᱟᱹᱠᱨᱟᱹᱱ ᱜᱮ ᱯᱟᱨᱵᱚᱛᱤ ᱨᱩᱯᱮ ᱫᱷᱟᱨᱚᱱᱚᱜᱼᱟ᱾ ᱟᱫᱚ ᱱᱚᱣᱟ ᱠᱟᱛᱷᱟ ᱞᱮᱠᱟᱛᱮ ᱚᱵᱚᱛᱟᱨ ᱚᱵᱚᱛᱟᱨ ᱨᱮ ᱚᱱᱟ ᱫᱚ ᱦᱩᱭ ᱟᱠᱟᱱᱟ᱾ ᱟᱫᱚ ᱟᱵᱚ ᱱᱤᱛᱚᱜ ᱵᱚᱱ ᱢᱮᱱᱫᱟ ᱡᱮ ᱦᱤᱱᱫᱩ ᱨᱮᱱ ᱠᱟᱱ ᱜᱮᱭᱟᱭ, ᱦᱤᱱᱫᱩ ᱵᱚᱱ ᱢᱮᱛᱟᱭ ᱠᱟᱱᱟ, ᱦᱤᱱᱫᱩ ᱨᱮᱱ ᱠᱟᱱᱟᱭ ᱥᱤᱵ ᱫᱚ᱾ ᱦᱮᱸ, ᱮᱱᱛᱮᱫ ᱟᱵᱚ ᱢᱟ ᱵᱟᱵᱚᱱ ᱟᱸᱜᱟ ᱯᱩᱡᱟᱹᱣᱟᱭ ᱠᱟᱱᱟ ᱩᱱᱤ ᱢᱟ᱾ ᱦᱮᱸ, ᱟᱨ ᱟᱵᱚ ᱦᱚᱲ ᱟᱛᱳ ᱠᱚᱨᱮ ᱫᱚ ᱚᱱᱠᱟᱱᱟᱜ ᱢᱩᱴᱷᱟᱹᱱ ᱥᱮ ᱤᱭᱟᱹ ᱠᱚᱫᱚ ᱵᱟᱹᱱᱩᱜᱼᱟ ᱥᱤᱵᱟᱜ᱾ ᱟᱨ ᱥᱮ ᱮᱱᱟᱱ ᱠᱷᱚᱱ ᱜᱮ ᱚᱱᱟ ᱫᱚ ᱵᱟᱵᱚᱱ ᱢᱟᱱᱟᱣ ᱟᱹᱜᱩᱭᱮᱫ ᱠᱟᱱᱟ᱾ ᱢᱮᱱᱠᱷᱟᱱ ᱛᱮᱦᱮᱧ ᱱᱚᱰᱮ ᱡᱟᱦᱟᱸ ᱠᱟᱛᱷᱟ ᱨᱟᱠᱟᱵ ᱮᱱ, ᱱᱚᱣᱟ ᱦᱤᱥᱟᱹᱵ ᱛᱮᱜᱮ ᱠᱩᱞᱤ ᱦᱩᱭᱩᱜ ᱠᱟᱱᱟ᱾ ᱟᱨ ᱥᱮ ᱢᱤᱫᱴᱮᱡ ᱠᱟᱨᱟᱢ ᱵᱤᱱᱛᱤ ᱯᱩᱛᱷᱤ ᱢᱤᱫᱴᱮᱡ ᱚᱞ ᱟᱠᱟᱫᱟ, ᱥᱴᱮᱯᱷᱟᱱ H ᱴᱩᱰᱩ ᱥᱮ ᱢᱩᱨᱢᱩ ᱠᱟᱱᱟ᱾ ᱱᱩᱭᱟᱜ ᱚᱞ ᱨᱮᱦᱚᱸ ᱱᱚᱝᱠᱟᱱᱟᱜ ᱠᱟᱛᱷᱟ ᱧᱟᱢᱚᱜ ᱠᱟᱱᱟ᱾ ᱢᱮᱱᱠᱷᱟᱱ ᱚᱠᱟᱴᱟᱜ ᱠᱟᱱᱟ ᱱᱚᱜᱼᱚ ᱱᱚᱣᱟ ᱥᱟᱹᱨᱤᱭᱟ, ᱱᱚᱜᱼᱚ ᱱᱚᱣᱟ ᱚᱠᱟ ᱞᱮᱠᱟ ᱨᱮᱵᱚᱱ ᱯᱟᱱᱛᱮᱭᱟ, ᱱᱚᱣᱟ ᱫᱚ ᱡᱚᱛᱚ ᱦᱚᱲᱟᱜ ᱜᱮ ᱫᱟᱹᱭᱵᱷᱟᱨ ᱠᱟᱱ ᱛᱟᱵᱚᱱᱟ, ᱞᱮᱠ ᱠᱟᱱ ᱛᱟᱵᱚᱱᱟ᱾ ᱱᱚᱣᱟ ᱟᱥᱚᱞ ᱟᱵᱚᱣᱟᱜ ᱡᱟᱦᱟᱸ ᱤᱛᱤᱦᱟᱥ ᱠᱟᱱᱟ, ᱱᱚᱣᱟ ᱯᱟᱸᱡᱟᱭ ᱞᱟᱹᱜᱤᱫ ᱛᱮ᱾ ᱢᱮᱱᱠᱷᱟᱱ ᱛᱮᱦᱮᱧ ᱥᱟᱹᱨᱤᱜᱮ ᱦᱚᱲᱢᱚ ᱱᱟᱯᱟᱭ ᱵᱟᱹᱱᱩᱜ ᱤᱭᱟᱹᱛᱮ ᱩᱱᱟᱹᱜ ᱠᱷᱟᱹᱱᱫᱽᱨᱤ ᱦᱟᱹᱵᱤᱡ ᱵᱟᱞᱟᱝ ᱜᱟᱞᱢᱟᱨᱟᱣ ᱫᱟᱲᱮᱭᱟᱜ ᱠᱟᱱᱟ᱾ ᱫᱟᱨᱟᱭ ᱠᱟᱱ ᱫᱤᱱ ᱦᱚᱲᱢᱚ ᱱᱟᱯᱟᱭ ᱛᱟᱦᱮᱱᱟ, ᱩᱱᱨᱮ ᱱᱟᱯᱟᱭ ᱛᱮ ᱜᱟᱞᱢᱟᱨᱟᱣ ᱦᱩᱭᱩᱜᱼᱟ᱾ ᱟᱨ ᱥᱮ ᱥᱮᱨᱮᱧ ᱛᱟᱞᱟᱛᱮ ᱱᱚᱣᱟ ᱠᱟᱨᱟᱢ ᱵᱤᱱᱛᱤ ᱨᱮᱭᱟᱜ ᱠᱟᱛᱷᱟ ᱠᱚ ᱜᱟᱞᱢᱟᱨᱟᱣᱟ᱾ ᱧᱮᱧᱮᱞᱤᱭᱟᱹ ᱠᱚᱴᱷᱮᱱ ᱟᱨᱫᱟᱥ ᱛᱟᱦᱮᱱ ᱠᱟᱱᱟ, ᱫᱟᱨᱟᱭ ᱠᱟᱱ ᱫᱤᱱ ᱱᱚᱣᱟ ᱜᱟᱞᱢᱟᱨᱟᱣ ᱛᱚᱸᱜᱮ ᱜᱮ ᱛᱟᱦᱮᱱᱟ᱾ ᱟᱵᱚ ᱢᱩᱴᱷᱟᱹᱱ ᱨᱮᱦᱚᱸ ᱯᱟᱥᱮᱡ ᱵᱚᱱ ᱧᱮᱞ ᱴᱷᱤᱠ ᱫᱟᱲᱮᱭᱟᱜ ᱠᱟᱱᱟ ᱡᱮ ᱦᱚᱲᱢᱚ ᱴᱷᱤᱠ ᱱᱟᱯᱟᱭ ᱢᱮᱱᱟᱜ ᱛᱟᱭᱟ᱾ ᱡᱟᱦᱟᱸ ᱛᱤᱱᱟᱹᱜ ᱟᱵᱚ ᱵᱚᱱ ᱧᱟᱢ ᱠᱮᱫ ᱱᱚᱰᱮ ᱠᱷᱚᱱ ᱛᱩᱢᱟᱹᱞ ᱠᱮᱫ, ᱫᱟᱨᱟᱭ ᱠᱟᱱ ᱫᱤᱱ ᱟᱨᱦᱚᱸ ᱱᱚᱣᱟ ᱛᱩᱢᱟᱹᱞ ᱞᱟᱹᱜᱤᱫ ᱦᱤᱡᱩᱜ ᱦᱩᱭᱩᱜᱼᱟ᱾ ᱥᱟᱱᱟᱢ ᱠᱚᱜᱮ ᱛᱟᱺᱜᱤ ᱨᱮᱵᱚᱱ ᱛᱟᱦᱮᱱᱟ᱾ ᱢᱟ ᱮᱸᱰᱮᱠᱷᱟᱱ ᱥᱟᱱᱟᱢ ᱠᱚᱜᱮ ᱟᱭᱢᱟ ᱟᱭᱢᱟ ᱥᱟᱨᱦᱟᱣ᱾ ᱡᱚᱦᱟᱨ᱾